ᱡᱚᱦᱟᱨ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱣ ᱫᱤᱱ ᱞᱮᱠᱟᱜᱮ ᱛᱮᱦᱮᱧ ᱦᱚᱸ ᱥᱟᱱᱛᱟᱲ ᱥᱟᱶᱛᱟ ᱨᱮᱱᱟᱜ ᱵᱟᱯᱞᱟ ᱥᱮᱨᱣᱟ ᱵᱟᱵᱚᱛ ᱠᱟᱛᱷᱟ ᱜᱟᱞᱢᱟᱨᱟᱣ ᱦᱩᱭᱩᱜᱼᱟ᱾ ᱛᱮᱦᱮᱧᱟᱜ ᱜᱟᱞᱢᱟᱨᱟᱣ ᱨᱮ ᱜᱟᱞᱚᱪᱤᱭᱟᱹ ᱞᱮᱠᱟᱛᱮ ᱥᱮᱴᱮᱨ ᱢᱮᱱᱟᱜ ᱟᱠᱟᱫᱮᱭᱟ ᱥᱟᱱᱛᱟᱲ ᱥᱮᱨᱣᱟ ᱜᱟᱹᱠᱷᱩᱲᱤᱭᱟᱹ ᱢᱟᱱᱚᱛᱟᱱ ᱱᱤᱢᱟᱹᱭ ᱥᱚᱨᱮᱱ ᱜᱚᱢᱠᱮ᱾ ᱜᱚᱢᱠᱮ ᱡᱚᱦᱟᱨ᱾ ᱡᱚᱦᱟᱨ ᱜᱮ ᱥᱟᱱᱟᱢ ᱠᱚᱜᱮ᱾ ᱜᱚᱢᱠᱮ, ᱱᱚᱣᱟ ᱞᱟᱦᱟ ᱦᱟᱹᱵᱤᱡ ᱵᱟᱯᱞᱟ, ᱥᱟᱨ ᱥᱟᱹᱜᱩᱱ ᱵᱟᱯᱞᱟ ᱵᱟᱵᱚᱛ ᱛᱮ ᱟᱭᱢᱟ ᱜᱟᱱ ᱠᱟᱛᱷᱟ ᱵᱚᱱ ᱜᱟᱞᱢᱟᱨᱟᱣ ᱟᱠᱟᱫᱟ᱾ ᱛᱚ ᱞᱟᱦᱟ ᱦᱟᱹᱵᱤᱡ ᱵᱚᱱ ᱜᱟᱞᱢᱟᱨᱟᱣ ᱟᱠᱟᱫᱟ ᱡᱮ ᱵᱟᱯᱞᱟ ᱪᱟᱞᱟᱜ ᱢᱟᱲᱟᱝ ᱱᱚᱰᱮ ᱵᱟᱹᱦᱩ ᱥᱮ ᱡᱟᱶᱟᱭᱟᱜ ᱚᱲᱟᱜ ᱨᱮ ᱪᱮᱫ ᱪᱮᱫ ᱠᱟᱹᱢᱤ ᱢᱮᱱᱟᱜᱼᱟ, ᱚᱱᱟ ᱠᱚᱵᱚᱱ ᱜᱟᱞᱢᱟᱨᱟᱣ ᱟᱠᱟᱫᱟ᱾ ᱛᱮᱦᱮᱧ ᱱᱚᱰᱮ ᱠᱷᱚᱱᱟᱜ ᱵᱚᱱ ᱮᱦᱚᱵᱟ ᱡᱮ ᱵᱟᱯᱞᱟ ᱨᱮ ᱡᱚᱠᱷᱚᱱ ᱵᱟᱹᱨᱭᱟᱹᱛᱚᱜ ᱠᱚ ᱪᱟᱞᱟᱜᱼᱟ, ᱚᱱᱟ ᱥᱚᱢᱚᱭ ᱚᱠᱟ ᱞᱮᱠᱟ ᱥᱟᱡᱽ ᱠᱟᱛᱮ, ᱪᱮᱫ ᱠᱚ ᱥᱚᱸᱜᱮ ᱠᱟᱛᱮ ᱠᱚ ᱪᱟᱞᱟᱜᱼᱟ, ᱟᱨ ᱵᱟᱯᱞᱟ ᱠᱟᱹᱢᱤ ᱨᱮ ᱡᱟᱦᱟᱸᱭ ᱛᱮᱛᱨᱮ ᱠᱩᱲᱤ ᱠᱚ ᱢᱮᱱᱟᱜ ᱠᱚᱣᱟ, ᱛᱮᱛᱨᱮ ᱠᱩᱲᱤ ᱜᱤᱫᱽᱨᱟᱹ, ᱩᱱᱠᱩᱣᱟᱜ ᱠᱟᱹᱢᱤ ᱫᱚ ᱛᱤᱱ ᱜᱷᱟᱹᱲᱤᱡ ᱦᱩᱭᱩᱜᱼᱟ? ᱚᱸᱰᱮ ᱠᱷᱚᱱᱟᱜ ᱵᱚᱱ ᱮᱦᱚᱵᱟ ᱛᱮᱦᱮᱧᱟᱜ ᱜᱟᱞᱢᱟᱨᱟᱣ᱾ ᱢᱟ ᱮᱦᱚᱵ ᱛᱟᱵᱚᱱ ᱢᱮ᱾ ᱢᱟ ᱮᱱᱠᱷᱟᱱ ᱥᱟᱱᱟᱢ ᱠᱚᱜᱮ ᱫᱩᱞᱟᱹᱲ ᱟᱨ ᱚᱲᱟᱜ ᱠᱚᱫᱚ ᱤᱧᱟᱹᱜ ᱡᱚᱦᱟᱨ᱾ ᱛᱚ, ᱵᱟᱯᱞᱟ ᱨᱮ ᱱᱚᱰᱮ ᱡᱟᱦᱟᱸ ᱱᱚᱣᱟ ᱢᱟᱲᱟᱝ ᱦᱟᱹᱵᱤᱡ ᱵᱚᱱ ᱜᱟᱞᱢᱟᱨᱟᱣ ᱠᱮᱫᱟ ᱱᱟᱜ ᱠᱷᱟᱱ, ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱟᱦᱟᱸ ᱚᱡᱚᱜ ᱡᱟᱯᱟᱜ ᱦᱩᱭᱱᱟ, ᱚᱱᱟ ᱚᱡᱚᱜ ᱡᱟᱯᱟᱜ ᱛᱟᱭᱚᱢ ᱠᱷᱟᱱ ᱜᱮ ᱩᱱᱤᱭᱟᱜ ᱱᱟᱜ ᱠᱷᱟᱱ ᱟᱵᱷᱲᱟ ᱮᱢᱚᱜ ᱠᱟᱹᱢᱤ ᱦᱩᱭᱩᱜᱼᱟ᱾ ᱚᱱᱟ ᱟᱵᱷᱲᱟ ᱮᱢᱚᱜ ᱛᱟᱭᱚᱢ ᱜᱮ ᱱᱟᱜ ᱠᱷᱟᱱ ᱱᱤᱛᱚᱜ ᱫᱚ ᱠᱚᱲᱟ ᱜᱤᱫᱽᱨᱟᱹ ᱠᱷᱟᱱ ᱫᱚ ᱩᱱᱤ ᱫᱚ ᱵᱟᱯᱞᱟᱜ ᱮ ᱪᱟᱞᱟᱜᱼᱟ, ᱟᱨ ᱠᱩᱲᱤ ᱜᱤᱫᱽᱨᱟᱹ ᱠᱷᱟᱱ ᱫᱚ ᱩᱱᱤ ᱫᱚ ᱠᱚᱭᱚᱜ ᱦᱚᱨ ᱨᱮᱠᱚ ᱛᱟᱦᱮᱱᱟ ᱱᱟᱜ ᱠᱷᱟᱱ᱾ ᱟᱫᱚ ᱱᱤᱛᱚᱜ ᱫᱚ ᱱᱟᱜ ᱠᱷᱟᱱ ᱱᱚᱜᱼᱚᱭ ᱵᱟᱯᱞᱟᱜ ᱪᱟᱞᱟᱜ ᱞᱟᱹᱜᱤᱫ ᱛᱮ ᱡᱟᱦᱟᱸ ᱠᱚᱲᱟ ᱜᱤᱫᱽᱨᱟᱹ ᱱᱟᱜ ᱠᱷᱟᱱᱮ ᱛᱮᱭᱟᱨᱚᱜ ᱠᱟᱱᱟ ᱥᱮ ᱛᱮᱭᱟᱨ ᱟᱠᱟᱱᱟᱭ, ᱚᱱᱟ ᱠᱚᱫᱚ ᱠᱷᱟᱱ ᱠᱟᱹᱴᱤᱡ ᱥᱟᱹᱛ ᱥᱟᱯᱲᱟᱣ ᱠᱟᱛᱮ ᱪᱟᱞᱟᱜ ᱦᱩᱭᱩᱜᱼᱟ᱾ ᱪᱮᱫᱟᱜ ᱥᱮ ᱠᱚᱲᱟ ᱜᱤᱫᱽᱨᱟᱹ ᱫᱚ ᱠᱷᱟᱱ ᱵᱟᱯᱞᱟᱜ ᱪᱟᱞᱟᱜ ᱠᱟᱱᱟ ᱱᱟᱜ ᱠᱷᱟᱱ, ᱩᱱᱤ ᱥᱟᱶᱛᱮ ᱡᱟᱦᱟᱸᱭ ᱵᱟᱹᱨᱭᱟᱹᱛ ᱠᱚᱠᱚ ᱪᱟᱞᱟᱜᱼᱟ, ᱚᱱᱟ ᱵᱟᱹᱨᱭᱟᱹᱛ ᱠᱚ ᱪᱟᱞᱟᱜ ᱠᱟᱱᱟ ᱠᱚ ᱡᱮᱦᱮᱛᱩ ᱱᱟᱜ ᱠᱷᱟᱱ ᱩᱱᱠᱩᱣᱟᱜ ᱡᱚᱢᱟᱜ ᱧᱩᱣᱟᱜ ᱦᱚᱸ ᱤᱫᱤ ᱦᱩᱭᱩᱜᱼᱟ᱾ ᱪᱮᱫᱟᱜ ᱥᱮ ᱟᱵᱚᱣᱟᱜ ᱥᱟᱱᱛᱟᱲ ᱥᱟᱶᱛᱟ ᱫᱚ ᱢᱮᱱᱟᱜᱼᱟ, ᱠᱚᱲᱟ ᱜᱤᱫᱽᱨᱟᱹ ᱯᱟᱦᱴᱟ ᱠᱷᱚᱱᱟᱜ ᱜᱮ ᱱᱟᱜ ᱠᱷᱟᱱ ᱱᱚᱣᱟ ᱡᱚᱢᱟᱜ ᱧᱩᱣᱟᱜ ᱫᱚ ᱪᱟᱞᱟᱜᱼᱟ᱾ ᱵᱤᱥᱮᱥ ᱠᱟᱭᱛᱮ ᱱᱤᱭᱟᱹ ᱠᱚᱭᱮᱠᱴᱤ ᱜᱚᱱᱚᱝ ᱟᱛᱮᱫ ᱵᱟᱯᱞᱟ ᱨᱮᱱᱟᱜ ᱫᱚ, ᱡᱮᱢᱚᱱ 3 ᱴᱟᱠᱟ, 5 ᱴᱟᱠᱟ, 7 ᱴᱟᱠᱟ, ᱱᱚᱜᱼᱚ ᱱᱟ ᱠᱚ ᱜᱚᱱᱚᱝ ᱟᱛᱮᱫ ᱡᱟᱦᱟᱸ ᱠᱚᱵᱚᱱ ᱵᱟᱯᱞᱟᱜᱼᱟ, ᱚᱱᱟ ᱠᱚᱫᱚ ᱠᱚᱲᱟ ᱜᱤᱫᱽᱨᱟᱹ ᱯᱟᱦᱴᱟ ᱠᱷᱚᱱᱟᱜ ᱡᱚᱢᱟᱜ ᱧᱩᱣᱟᱜ ᱤᱫᱤ ᱠᱟᱛᱮ ᱜᱮ ᱪᱟᱞᱟᱜᱼᱟᱭ ᱠᱚᱲᱟ ᱜᱤᱫᱽᱨᱟᱹ ᱵᱟᱯᱞᱟ᱾ ᱟᱫᱚ ᱚᱱᱟᱛᱮ ᱡᱟᱦᱟᱸ ᱜᱟᱹᱰᱤ ᱛᱮ ᱪᱟᱞᱟᱜ ᱠᱟᱱᱟᱭ ᱥᱮ ᱡᱟᱦᱟᱸ ᱞᱮᱠᱟ ᱠᱟᱛᱮ ᱪᱟᱞᱟᱜ ᱠᱟᱱᱟ, ᱚᱱᱟ ᱫᱚ ᱥᱚᱸᱜᱮ ᱛᱚᱨᱟᱭ ᱩᱱᱠᱩ ᱵᱟᱹᱨᱭᱟᱹᱛ ᱠᱚ ᱞᱟᱹᱜᱤᱫ ᱛᱮ, ᱡᱮᱢᱚᱱ ᱪᱟᱣᱞᱮ ᱢᱟᱥᱮ ᱠᱚ ᱩᱛᱩ ᱠᱚ, ᱚᱱᱟ ᱥᱟᱶᱛᱮ ᱢᱤᱫᱴᱟᱝ ᱪᱟᱹᱰᱤ ᱢᱮᱨᱚᱢ ᱦᱚᱸᱭ ᱪᱟᱞᱟᱜᱼᱟ, ᱟᱨ ᱚᱱᱟ ᱩᱛᱩ ᱠᱚᱨᱮᱱᱟᱜ ᱥᱟᱢᱟᱜᱽᱨᱤ ᱠᱚ, ᱱᱚᱣᱟ ᱠᱚ ᱤᱫᱤ ᱠᱟᱛᱮ ᱪᱟᱞᱟᱜᱼᱟ᱾ ᱠᱷᱟᱹᱡᱟᱹᱲᱤ ᱠᱚ ᱥᱮ ᱚᱱᱠᱟᱱᱟᱜ ᱡᱚᱢᱟᱜ ᱠᱚ᱾ ᱟᱫᱚ ᱪᱮᱫᱟᱜ ᱥᱮ ᱩᱱᱠᱩ ᱫᱚᱠᱚ ᱜᱚᱲᱚ ᱠᱟᱣᱫᱮᱭᱟ ᱱᱟᱜ ᱠᱷᱟᱱ, ᱩᱱᱠᱩ ᱵᱟᱹᱨᱭᱟᱹᱛ ᱠᱚ ᱵᱟᱯᱞᱟ ᱨᱮ ᱟᱹᱰᱤ ᱜᱟᱱ ᱠᱟᱹᱢᱤ ᱦᱮᱱᱟᱜ ᱛᱟᱠᱚᱣᱟ ᱱᱟᱜ ᱠᱷᱟᱱ᱾ ᱟᱫᱚ ᱚᱱᱟᱛᱮ ᱩᱱᱠᱩᱣᱟᱜ ᱡᱚᱢᱟᱜ ᱧᱩᱣᱟᱜ ᱨᱮᱱᱟᱜ ᱵᱷᱟᱨ ᱵᱷᱟᱹᱨᱭᱟᱹ ᱫᱚ ᱩᱱᱤ ᱠᱚᱲᱟ ᱜᱤᱫᱽᱨᱟᱹ ᱜᱮ ᱚᱱᱟ ᱫᱚᱭ ᱜᱚᱜᱟ᱾ ᱩᱱᱤ ᱠᱚᱲᱟ ᱜᱤᱫᱽᱨᱟᱹ ᱜᱮ ᱚᱱᱟ ᱠᱚᱫᱚ ᱡᱚᱛᱚᱭ ᱠᱚᱨᱟᱣ ᱠᱚᱣᱟ᱾ ᱟᱫᱚ ᱱᱚᱣᱟ ᱢᱮᱱᱟᱜᱼᱟ ᱟᱵᱚᱣᱟᱜ ᱡᱮ ᱠᱟᱰᱟ ᱜᱟᱹᱰᱤ ᱛᱮ ᱡᱩᱫᱤ ᱪᱟᱞᱟᱜᱼᱟᱭ, ᱮᱸᱰᱮᱠᱷᱟᱱ ᱫᱚ ᱵᱷᱮᱰᱟ ᱪᱟᱹᱰᱤ ᱤᱫᱤᱭᱮᱭᱟᱭ᱾ ᱟᱨ ᱰᱟᱝᱨᱤ ᱜᱟᱹᱰᱤ ᱛᱮ ᱡᱩᱫᱤ ᱪᱟᱞᱟᱜᱼᱟᱭ, ᱮᱸᱰᱮᱠᱷᱟᱱ ᱫᱚ ᱢᱮᱨᱚᱢ ᱪᱟᱹᱰᱤ ᱤᱫᱤᱭᱮᱭᱟᱭ᱾ ᱟᱫᱚ ᱪᱟᱹᱰᱤ ᱫᱚ ᱟᱵᱚ ᱫᱚ, ᱩᱱᱠᱩ ᱫᱚ ᱱᱩᱠᱩ ᱡᱟᱦᱟᱸ ᱯᱟᱹᱴᱷᱤ ᱢᱮᱨᱚᱢ ᱠᱚ ᱤᱫᱤ ᱠᱚᱣᱟ, ᱩᱱᱠᱩ ᱫᱚ ᱠᱷᱟᱹᱥᱤ ᱥᱮ ᱵᱚᱫᱟ ᱱᱚᱝᱠᱟ ᱫᱚ ᱩᱱᱠᱩ ᱫᱚ ᱵᱟᱠᱚ ᱤᱫᱤ ᱠᱚᱣᱟ, ᱩᱱᱠᱩ ᱫᱚ ᱯᱟᱹᱴᱷᱤ ᱢᱮᱨᱚᱢ ᱠᱚ ᱤᱫᱤ ᱠᱚᱣᱟ᱾ ᱟᱫᱚ ᱚᱱᱠᱟ ᱥᱟᱡᱟᱣ ᱠᱟᱛᱮ ᱪᱟᱞᱟᱜᱼᱟᱭ, ᱟᱨ ᱚᱱᱟ ᱥᱟᱶᱛᱮ ᱡᱚᱠᱷᱚᱱ ᱜᱮ ᱵᱟᱯᱞᱟᱭ ᱪᱟᱞᱟᱜ ᱠᱟᱱᱟ, ᱩᱱ ᱨᱮᱜᱮ ᱱᱩᱭ ᱢᱟᱹᱡᱷᱤ ᱵᱟᱵᱟ ᱱᱟᱜ ᱠᱷᱟᱱ ᱟᱡ ᱟᱹᱛᱩ ᱨᱤᱱᱤᱡ ᱢᱟᱹᱡᱷᱤ ᱵᱟᱵᱟ, ᱩᱱᱤ ᱫᱚ ᱦᱟᱸᱰᱮ ᱨᱤᱱᱤᱡ ᱢᱟᱹᱡᱷᱤ ᱥᱟᱶᱛᱮ ᱡᱟᱦᱟᱸ ᱮᱯᱮᱢ ᱪᱟᱯᱟᱞ ᱢᱮᱱᱟᱜ ᱛᱟᱭᱟ, ᱚᱱᱟ ᱠᱚ ᱥᱟᱡᱟᱣᱟ ᱚᱱᱟ ᱢᱟᱰᱣᱟ ᱞᱟᱛᱟᱨ ᱨᱮᱜᱮ, ᱚᱱᱟ ᱢᱟᱹᱱ ᱰᱟᱞᱟ ᱨᱮ᱾ ᱡᱮᱞᱮᱠᱟ ᱚᱸᱰᱮ ᱡᱟᱦᱮᱨ ᱫᱟᱨᱮ, ᱛᱟᱯᱚᱨᱮ ᱞᱚᱞᱚ ᱫᱟᱜ ᱵᱟᱥᱟᱝ ᱫᱟᱜ, ᱡᱟᱦᱟᱸ ᱜᱚᱱᱚᱝ ᱛᱮᱠᱚ ᱵᱟᱯᱞᱟᱜ ᱠᱟᱱᱟ, ᱚᱱᱟ 3 ᱴᱟᱠᱟ ᱦᱳᱠ, 5 ᱴᱟᱠᱟ ᱦᱳᱠ, 7 ᱴᱟᱠᱟ ᱦᱳᱠ, ᱟᱨ ᱠᱷᱟᱸᱰᱟ ᱞᱩᱜᱽᱲᱤ ᱯᱮᱭᱟ, ᱛᱟᱯᱚᱨᱮ ᱠᱟᱥᱤ ᱜᱮᱞᱮ, ᱠᱟᱥᱤ ᱜᱮᱞᱮ ᱫᱚ ᱟᱵᱚ ᱫᱚ ᱵᱟᱨᱮ ᱤᱛᱟᱹᱫ ᱡᱟᱦᱟᱸ ᱵᱚᱱ ᱢᱮᱛᱟ ᱠᱚ ᱠᱟᱱᱟ᱾ ᱟᱫᱚ ᱚᱱᱟ ᱫᱚ ᱡᱩᱫᱤᱭᱳ ᱠᱷᱟᱱ ᱢᱟᱹᱱ ᱰᱟᱞᱟ ᱨᱮᱫᱚ ᱵᱟᱠᱚ ᱥᱟᱡᱟᱣᱟ, ᱩᱱᱠᱤᱱ ᱫᱚ ᱱᱩᱠᱤᱱ ᱢᱤᱫᱴᱟᱝ ᱵᱟᱨᱭᱟ ᱢᱤᱦᱩ ᱥᱮ ᱢᱤᱫᱴᱟᱝ ᱢᱤᱦᱩ, ᱩᱱᱤ ᱦᱚᱸᱠᱚ ᱤᱫᱤ ᱛᱚᱨᱟ ᱠᱤᱱᱟ᱾ ᱡᱟᱭᱦᱳᱠ, ᱟᱨ ᱠᱚ ᱱᱚᱣᱟ ᱠᱚᱫᱚ ᱡᱷᱚᱛᱚ ᱥᱟᱢᱴᱟᱣ ᱠᱟᱛᱮ ᱚᱱᱟ ᱫᱚᱠᱚ ᱢᱟᱹᱱ ᱰᱟᱞᱟ ᱨᱮᱠᱚ ᱫᱚᱦᱚᱭᱟ ᱩᱱᱠᱤᱱ ᱠᱟᱥᱤ ᱜᱮᱞᱮ ᱵᱟᱫ ᱛᱮ᱾ ᱠᱷᱩᱪᱨᱟᱹ ᱠᱟᱹᱣᱰᱤ, ᱥᱚᱝ ᱪᱷᱟᱲᱟᱱᱤ, ᱱᱚᱣᱟ ᱠᱚ ᱡᱷᱚᱛᱚ ᱱᱟᱜ ᱠᱷᱟᱱ ᱚᱱᱟ ᱢᱟᱹᱱ ᱰᱟᱞᱟ ᱨᱮᱠᱚ ᱥᱟᱡᱟᱣᱟ᱾ ᱚᱱᱟ ᱥᱟᱶᱛᱮ ᱪᱟᱞᱟᱜᱼᱟ ᱱᱟᱜ ᱠᱷᱟᱱ ᱡᱚᱜᱽ ᱢᱟᱹᱡᱷᱤ ᱥᱤᱨᱯᱟᱹ, ᱟᱨ ᱚᱸᱰᱮ ᱛᱟᱦᱮᱱᱟ ᱥᱤᱸᱫᱩᱨ, ᱛᱟᱯᱚᱨᱮ ᱱᱚᱣᱟ ᱵᱟᱹᱦᱩ ᱞᱟᱹᱜᱤᱫ ᱛᱮ ᱡᱟᱦᱟᱸ ᱢᱮᱲᱦᱮᱫ ᱥᱟᱠᱚᱢ, ᱟᱨ ᱵᱟᱹᱦᱩ ᱞᱟᱹᱜᱤᱫ ᱛᱮ ᱚᱱᱮ ᱡᱟᱦᱟᱸ ᱥᱤᱸᱫᱩᱨ ᱞᱩᱜᱽᱲᱤ, ᱟᱨ ᱠᱚᱲᱟ ᱜᱤᱫᱽᱨᱟᱹ ᱞᱟᱹᱜᱤᱫ ᱛᱮᱦᱚᱸ ᱥᱤᱸᱫᱩᱨ ᱞᱩᱜᱽᱲᱤ, ᱱᱚᱜᱼᱚ ᱱᱟ ᱠᱚ ᱤᱭᱟᱹ ᱨᱮᱠᱚ ᱥᱟᱡᱟᱣᱟ᱾ ᱟᱨ ᱚᱱᱟ ᱥᱟᱶᱛᱮ ᱛᱟᱦᱮᱱᱟ, ᱚᱱᱟ ᱫᱚᱠᱚ ᱢᱮᱛᱟᱜ ᱠᱟᱱᱟ ᱫᱮᱣᱟᱲᱤ ᱵᱟᱹᱛᱤ᱾ ᱫᱮᱣᱟᱲᱤ ᱵᱟᱹᱛᱤ ᱫᱚ ᱚᱱᱟ ᱠᱟᱱᱟ ᱡᱮ ᱟᱵᱚ ᱚᱱᱟ ᱵᱷᱮᱸᱰᱨᱟ ᱰᱟᱹᱨ ᱨᱮᱱᱟᱜ ᱠᱷᱟᱱ ᱥᱩᱞᱛᱟᱹ ᱠᱚ ᱵᱮᱱᱟᱣᱟ, ᱵᱟᱨ ᱫᱷᱟᱨᱮ ᱠᱚ ᱡᱩᱞᱟ ᱡᱚᱠᱷᱚᱱ ᱜᱮ ᱤᱛᱩᱫ ᱥᱤᱸᱫᱩᱨ ᱦᱩᱭᱩᱜᱼᱟ, ᱚᱱᱟ ᱫᱚ ᱫᱮᱣᱟᱲᱤ ᱠᱚ ᱢᱮᱛᱟᱜ ᱠᱟᱱᱟ᱾ ᱟᱫᱚ ᱱᱚᱜᱼᱚ ᱱᱟ ᱠᱚ ᱥᱟᱡᱟᱣ ᱠᱟᱛᱮ ᱱᱟᱜ ᱠᱷᱟᱱ ᱚᱱᱟ ᱢᱟᱹᱱ ᱰᱟᱞᱟ ᱨᱮᱠᱚ ᱫᱚᱦᱚᱭᱟ᱾ ᱟᱫᱚ ᱚᱱᱟ ᱠᱚ ᱤᱫᱤ ᱠᱟᱛᱮ ᱠᱚ ᱪᱟᱞᱟᱜᱼᱟ, ᱡᱟᱛᱮ ᱦᱟᱸᱰᱮ ᱚᱥᱩᱵᱤᱫᱷᱟ ᱟᱞᱚ ᱦᱩᱭᱩᱜ ᱛᱟᱠᱚ ᱢᱟ᱾ ᱟᱨ ᱚᱱᱟ ᱥᱟᱶᱛᱮ ᱱᱚᱜᱼᱚᱭ ᱡᱟᱦᱟᱸ ᱟᱨᱚ ᱡᱟᱦᱟᱸ ᱢᱟᱹᱱ ᱛᱮᱱᱟᱜ ᱠᱚ, ᱚᱸᱰᱮ ᱟᱨᱦᱚᱸ ᱵᱟᱞᱟ ᱥᱟᱸᱫᱮᱥ ᱠᱚ ᱛᱟᱦᱮᱱᱟ, ᱡᱮᱢᱚᱱ ᱡᱚᱲ ᱪᱩᱠᱟᱹᱜ ᱨᱮ ᱥᱩᱱᱩᱢ, ᱡᱚᱲ ᱪᱟᱣᱨᱤᱡ, ᱡᱚᱲ ᱱᱟᱹᱠᱤᱡ, ᱡᱚᱲ ᱯᱷᱩᱲᱩᱜ ᱨᱮ ᱥᱟᱥᱟᱝ, ᱦᱮᱸ, ᱟᱨ ᱡᱚᱲ ᱥᱤᱸᱫᱩᱨ, ᱤᱭᱟᱹ ᱥᱤᱸᱫᱩᱨ, ᱱᱚᱣᱟ ᱠᱚ ᱱᱟᱜ ᱠᱷᱟᱱ ᱡᱷᱚᱛᱚ ᱢᱟᱹᱱ ᱰᱟᱞᱟ ᱨᱮᱠᱚ ᱥᱟᱡᱟᱣᱟ᱾ ᱚᱱᱠᱟ ᱠᱟᱛᱮ ᱚᱱᱟ ᱫᱚᱠᱚ ᱟᱫᱚ ᱠᱚ ᱤᱫᱤ ᱛᱚᱨᱟᱭᱟ ᱱᱟᱜ ᱠᱷᱟᱱ᱾ ᱟᱫᱚ ᱚᱱᱟ ᱠᱚᱨᱮᱱᱟᱜ ᱵᱷᱟᱨ ᱵᱷᱟᱹᱨᱤᱭᱟᱹ ᱫᱚ ᱥᱟᱫᱷᱟᱨᱚᱱᱛᱚ ᱱᱩᱠᱩ ᱡᱟᱦᱟᱸ ᱟᱛᱳ ᱨᱮᱱ ᱢᱟᱹᱡᱷᱤ ᱵᱟᱵᱟ ᱥᱮ ᱡᱚᱜᱽ ᱢᱟᱹᱡᱷᱤ ᱵᱟᱵᱟ, ᱱᱩᱠᱩᱣᱟᱜ ᱦᱟᱛ ᱨᱮᱜᱮ ᱛᱟᱦᱮᱱᱟ᱾ ᱱᱩᱠᱩ ᱜᱮ ᱚᱱᱟ ᱫᱚᱠᱚ ᱛᱩᱱᱠᱷᱤ ᱛᱚᱞᱟᱥ ᱠᱟᱛᱮ ᱠᱚ ᱫᱚᱦᱚᱭᱟ ᱠᱚ, ᱤᱭᱟᱹ ᱛᱚᱨᱟᱭᱟᱠᱚ᱾ ᱱᱚᱜᱼᱚ ᱱᱚᱝᱠᱟ ᱠᱟᱛᱮ ᱛᱟᱦᱞᱮ ᱪᱟᱞᱟᱜ ᱥᱚᱢᱚᱭ ᱛᱟᱦᱞᱮ ᱩᱱᱠᱩ ᱵᱟᱹᱨᱭᱟᱹᱛ ᱠᱚᱣᱟᱜ ᱡᱚᱢᱟᱜ ᱧᱩᱣᱟᱜ ᱥᱟᱶᱛᱮ ᱦᱟᱸᱰᱮ ᱡᱟᱦᱟᱸ ᱜᱚᱱᱯᱚᱝ, ᱮᱯᱮᱢ ᱪᱟᱯᱟᱞ ᱨᱮ ᱡᱟᱦᱟᱸ ᱞᱟᱜᱟᱜ ᱠᱟᱱᱟ ᱞᱟᱹᱠᱛᱤᱭᱟᱱᱟᱜ, ᱚᱱᱟ ᱠᱚᱠᱚ ᱤᱫᱤ ᱛᱚᱨᱟᱭᱟ᱾ ᱥᱟᱱᱟᱢᱟᱜ ᱜᱮ ᱱᱚᱰᱮ ᱠᱷᱚᱱᱟᱜ ᱠᱚ ᱤᱫᱤ ᱛᱚᱨᱟᱭᱟ᱾ ᱤᱫᱤ ᱛᱚᱨᱟᱭᱟ, ᱡᱚᱛᱚᱱᱟᱜ ᱜᱮᱠᱚ ᱤᱫᱤ ᱛᱚᱨᱟᱭᱟ᱾ ᱱᱚᱜᱼᱚ ᱱᱚᱝᱠᱟ ᱟᱫᱚ ᱠᱚᱲᱟ ᱜᱤᱫᱽᱨᱟᱹ ᱫᱚ ᱵᱟᱯᱞᱟ ᱪᱟᱞᱟᱜᱼᱟ᱾ ᱟᱨ ᱟᱫᱚ ᱱᱚᱰᱮ ᱱᱟᱜ ᱠᱷᱟᱱ ᱡᱮᱦᱮᱛᱩ ᱵᱟᱯᱞᱟ ᱠᱚ ᱪᱟᱞᱟᱜ ᱠᱟᱱᱟ, ᱵᱟᱹᱨᱭᱟᱹᱛᱚᱜ ᱠᱚ ᱪᱟᱞᱟᱜ ᱠᱟᱱᱟ, ᱩᱱᱠᱩ ᱫᱚ ᱱᱚᱰᱮ ᱦᱚᱸ ᱡᱚᱢ ᱧᱩ ᱠᱟᱛᱮ ᱠᱚ ᱪᱟᱞᱟᱜᱼᱟ᱾ ᱟᱫᱚ ᱚᱱᱟ ᱪᱟᱞᱟᱜ ᱢᱟᱲᱟᱝ ᱨᱮ ᱟᱫᱚ ᱱᱚᱰᱮ ᱮᱸᱜᱟᱛ ᱛᱮᱫ ᱴᱷᱮᱱ ᱠᱚᱲᱟ ᱜᱤᱫᱽᱨᱟᱹ ᱱᱟᱜ ᱠᱷᱟᱱ ᱵᱤᱫᱟᱹᱭ ᱦᱟᱛᱟᱣᱟ᱾ ᱚᱱᱟ ᱵᱤᱫᱟᱹᱭ ᱦᱟᱛᱟᱣ ᱡᱚᱠᱷᱮᱡ ᱱᱟᱜ ᱠᱷᱟᱱ ᱟᱫᱚ ᱩᱱ ᱨᱮᱜᱮ ᱩᱱᱤ ᱠᱚᱲᱟ ᱜᱤᱫᱽᱨᱟᱹ ᱮᱸᱜᱟᱛ ᱛᱮᱫ ᱱᱟᱜ ᱠᱷᱟᱱ ᱚᱲᱟᱜ ᱵᱷᱤᱛᱨᱤ ᱨᱮ ᱱᱚᱝᱠᱟᱭ ᱢᱤᱥᱴᱤ ᱢᱩᱠ ᱜᱚᱫ ᱠᱟᱭᱟ ᱟᱨᱮ ᱠᱩᱞᱤᱭᱮᱭᱟ, "ᱦᱮᱸ ᱵᱮᱴᱟ, ᱚᱠᱟᱛᱮᱢ ᱪᱟᱞᱟᱜ ᱠᱟᱱᱟ?" ᱩᱱᱨᱮ ᱟᱫᱚ ᱩᱱᱤ ᱠᱚᱲᱟ ᱜᱤᱫᱽᱨᱟᱹ ᱫᱚ ᱞᱟᱹᱭᱟᱭ, "ᱠᱟᱹᱲᱢᱤ ᱟᱹᱜᱩᱧ ᱪᱟᱞᱟᱜ ᱠᱟᱱᱟ᱾" ᱟᱫᱚ ᱚᱱᱟ ᱠᱟᱹᱲᱢᱤ ᱟᱹᱜᱩ ᱫᱚ ᱪᱟᱞᱟᱜ ᱠᱟᱱᱟ, ᱚᱱᱟ ᱫᱚ ᱢᱤᱫ ᱨᱚᱠᱚᱢ ᱫᱚ ᱟᱵᱚ ᱥᱟᱱᱛᱟᱲ ᱥᱟᱶᱛᱟ ᱨᱮᱫᱚ ᱢᱮᱱᱟᱜᱼᱟ, ᱠᱟᱹᱲᱢᱤ ᱫᱚ ᱩᱱᱠᱩ ᱫᱚ ᱵᱟᱝ ᱠᱟᱱ ᱨᱮᱦᱚᱸ ᱠᱚ, ᱩᱱᱠᱩ ᱫᱚ ᱚᱲᱟᱜ ᱞᱚᱠᱠᱷᱤ ᱠᱟᱱᱟ᱾ ᱩᱱᱤ ᱡᱟᱦᱟᱸᱭ ᱵᱟᱹᱦᱩ ᱟᱹᱜᱩᱭ ᱪᱟᱞᱟᱜ ᱠᱟᱱᱟ, ᱩᱱᱤ ᱫᱚ ᱚᱲᱟᱜ ᱨᱤᱱᱤᱡ ᱞᱚᱠᱠᱷᱤ ᱠᱟᱱᱟᱭ᱾ ᱚᱱᱟᱛᱮ ᱚᱸᱰᱮ ᱥᱮᱨᱮᱧ ᱦᱚᱸ ᱢᱮᱱᱟᱜᱼᱟ᱾ ᱟᱫᱚ ᱚᱱᱟ ᱥᱮᱨᱮᱧ ᱫᱚᱵᱚᱱ ᱟᱸᱡᱚᱢᱟ᱾ ᱟᱫᱚ ᱚᱱᱠᱟᱛᱮ ᱚᱱᱟ ᱫᱚᱠᱚ ᱚᱸᱰᱮ ᱠᱷᱚᱱᱟᱜ ᱵᱤᱫᱟᱹᱭ ᱠᱟᱛᱮ ᱩᱱᱤ ᱫᱚ ᱱᱟᱜ ᱠᱷᱟᱱᱮ ᱪᱟᱞᱟᱜᱼᱟ, ᱟᱯᱟᱛ ᱛᱮᱫ ᱮ ᱤᱫᱤᱭᱮᱭᱟ᱾ ᱟᱨ ᱱᱩᱭᱟᱜ ᱪᱟᱞᱟᱜ ᱨᱮᱱᱟᱜ ᱡᱷᱚᱛᱚᱢᱟᱜ ᱜᱮ ᱦᱚᱨ ᱰᱟᱦᱟᱨ ᱥᱮ ᱡᱟᱦᱟᱸ ᱥᱟᱡᱟᱣ ᱥᱟᱯᱲᱟᱣ ᱠᱟᱛᱮ ᱡᱟᱦᱟᱸ ᱞᱮᱠᱟ ᱠᱟᱛᱮ ᱪᱟᱞᱟᱜᱼᱟ, ᱚᱱᱟ ᱠᱚᱨᱮ ᱡᱷᱚᱛᱚ ᱛᱩᱱᱠᱷᱤ ᱛᱚᱞᱟᱥ ᱨᱮᱫᱚ ᱛᱟᱦᱮᱱ ᱛᱟᱭᱟ ᱢᱟᱹᱡᱷᱤ ᱵᱟᱵᱟ᱾ ᱢᱟᱹᱡᱷᱤ ᱵᱟᱵᱟᱭᱤᱡ ᱦᱚᱯᱚᱱ ᱠᱟᱱᱟ ᱡᱮᱦᱮᱛᱩ, ᱩᱱᱤ ᱢᱟᱹᱡᱷᱤ ᱵᱟᱵᱟ ᱜᱮ ᱩᱱᱤ ᱫᱚᱭ ᱤᱫᱤᱭᱮᱭᱟ ᱱᱟᱜ ᱠᱷᱟᱱ, ᱱᱚᱝᱠᱟ ᱠᱟᱛᱮᱭ ᱪᱟᱞᱟᱜᱼᱟ᱾ ᱟᱫᱚ ᱱᱚᱰᱮ ᱩᱰᱩᱠᱚᱜ ᱢᱟᱲᱟᱝ ᱨᱮ ᱟᱵᱚ ᱠᱟᱹᱴᱤᱡ ᱱᱚᱰᱮ ᱱᱟᱜ ᱠᱷᱟᱱ ᱱᱩᱭ ᱡᱟᱦᱟᱸ ᱞᱩᱢᱛᱤ ᱢᱮᱱᱟᱭᱟ, ᱞᱩᱢᱛᱤ ᱱᱟᱜ ᱠᱷᱟᱱ ᱠᱚᱲᱟ ᱜᱤᱫᱽᱨᱟᱹ ᱯᱟᱦᱴᱟ ᱨᱤᱱᱤᱡ ᱡᱟᱦᱟᱸ ᱞᱩᱢᱛᱤ, ᱩᱱᱤ ᱫᱚ ᱮᱱᱟᱝ ᱠᱷᱚᱱᱟᱜ ᱵᱚᱱ ᱧᱮᱞ ᱠᱮᱫᱟ ᱡᱮ ᱡᱚᱠᱷᱚᱱ ᱜᱮ ᱩᱱᱤᱭᱟᱜ ᱚᱡᱚᱜ ᱡᱟᱯᱟᱜ ᱦᱩᱭᱩᱜ ᱠᱟᱱᱟ, ᱩᱱ ᱠᱷᱚᱱᱟᱜ ᱜᱮ ᱩᱱᱤ ᱫᱚ ᱩᱱᱤ ᱥᱟᱶ ᱛᱮᱜᱮ ᱛᱟᱦᱮᱱᱟᱭ᱾ ᱟᱨ 3 ᱫᱤᱱ ᱡᱩᱫᱤ 3 ᱢᱟᱦᱟ ᱚᱡᱚᱜ ᱡᱟᱯᱟᱜ ᱦᱩᱭᱩᱜᱼᱟ, 3 ᱢᱟᱦᱟ ᱜᱮ ᱛᱟᱦᱮᱱᱟᱭ᱾ ᱟᱨ ᱩᱱᱤᱭᱟᱜ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱵᱟᱱᱟᱨ ᱯᱟᱦᱴᱟ ᱨᱮ ᱚᱡᱚᱜ ᱡᱟᱯᱟᱜ ᱦᱩᱭᱩᱜ ᱠᱟᱱᱟ, ᱩᱱᱠᱤᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱯᱟᱦᱴᱟ ᱨᱮ ᱡᱟᱦᱟᱸ ᱞᱩᱢᱛᱤ ᱠᱤᱱ ᱛᱟᱦᱮᱱ ᱠᱟᱱᱟ, ᱩᱱᱠᱤᱱ ᱫᱚ ᱩᱱᱤ ᱚᱠᱚᱭᱟᱜ ᱵᱟᱯᱞᱟ ᱦᱩᱭᱩᱜ ᱠᱟᱱᱟ, ᱩᱱᱤ ᱛᱩᱱᱠᱷᱤ ᱛᱚᱞᱟᱥ ᱞᱟᱹᱜᱤᱫ ᱩᱱᱤ ᱫᱚᱠᱚ ᱫᱚᱦᱚ ᱠᱟᱫᱮᱭᱟ ᱪᱟᱣᱠᱤᱫᱟᱨ ᱞᱮᱠᱟᱛᱮ᱾ ᱚᱱᱟᱛᱮ ᱩᱱᱤ ᱫᱟᱜ ᱜᱷᱟᱴᱮ ᱪᱟᱞᱟᱜ ᱨᱮᱦᱚᱸᱭ ᱜᱚᱲᱚᱣᱟᱭᱟ, ᱰᱟᱹᱰᱤ ᱜᱷᱟᱴᱮ ᱪᱟᱞᱟᱜ ᱨᱮᱦᱚᱸᱭ ᱜᱚᱲᱚᱣᱟᱭᱟ, ᱴᱟᱺᱰᱤ ᱡᱚᱝ ᱪᱟᱞᱟᱜ ᱨᱮᱦᱚᱸᱭ ᱜᱚᱲᱚᱣᱟᱭᱟ, ᱱᱚᱝᱠᱟ ᱠᱟᱛᱮ ᱩᱱᱤ ᱫᱚᱭ ᱛᱟᱦᱮᱱᱟ᱾ ᱠᱩᱲᱤ ᱜᱤᱫᱽᱨᱟᱹ ᱫᱚ ᱛᱟᱦᱮᱱ ᱠᱟᱱᱟ ᱡᱚᱛᱚᱠᱷᱚᱱ ᱯᱚᱨᱡᱚᱱᱛᱚ ᱩᱱᱤ ᱠᱩᱲᱤ ᱜᱤᱫᱽᱨᱟᱹ ᱢᱚᱞᱚᱝ ᱦᱚᱨᱟᱥᱤ ᱨᱮ ᱩᱱᱤ ᱡᱟᱶᱟᱭ ᱠᱚᱲᱟ ᱜᱤᱫᱽᱨᱟᱹ ᱫᱷᱩᱲᱤ ᱥᱤᱸᱫᱩᱨ ᱛᱮ ᱵᱟᱭ ᱤᱛᱩᱫ ᱥᱤᱸᱫᱩᱨᱮ ᱠᱟᱱᱟ, ᱩᱱ ᱦᱟᱹᱵᱤᱡ ᱩᱱᱤ ᱠᱩᱲᱤ ᱜᱤᱫᱽᱨᱟᱹ ᱫᱚᱭ ᱛᱟᱦᱮᱱᱟ ᱩᱱᱤ ᱞᱩᱢᱛᱤ ᱞᱮᱠᱟᱛᱮ᱾ ᱩᱱᱤᱭᱟᱜ ᱡᱚᱠᱷᱚᱱ ᱜᱮ ᱤᱛᱩᱫ ᱥᱤᱸᱫᱩᱨ ᱦᱩᱭᱮᱱ ᱛᱟᱭᱟ, ᱩᱱ ᱠᱷᱟᱱ ᱜᱮ ᱠᱩᱲᱤ ᱜᱤᱫᱽᱨᱟᱹ ᱚᱱᱟ ᱫᱟᱭᱤᱛᱛᱚ ᱫᱚ ᱪᱟᱵᱟᱭᱮᱱ ᱛᱟᱭᱟ, ᱩᱱᱤ ᱞᱩᱢᱛᱤ ᱜᱤᱫᱽᱨᱟᱹ, ᱠᱩᱲᱤ ᱜᱤᱫᱽᱨᱟᱹ ᱞᱩᱢᱛᱤ ᱫᱚ᱾ ᱠᱤᱱᱛᱩ ᱠᱚᱲᱟ ᱜᱤᱫᱽᱨᱟᱹ ᱠᱷᱮᱛᱨᱮ ᱫᱚ ᱚᱱᱟ ᱫᱚ ᱛᱟᱦᱮᱱᱟ ᱱᱟᱜ ᱠᱷᱟᱱ, ᱡᱚᱛᱚᱠᱷᱚᱱ ᱯᱚᱨᱡᱚᱱᱛᱚ ᱩᱱᱤ ᱵᱟᱹᱦᱩ ᱟᱹᱜᱩ ᱠᱟᱛᱮ ᱥᱤᱧ ᱫᱩᱣᱟᱹᱨ ᱵᱟᱝ ᱦᱩᱭᱩᱜ ᱠᱟᱱᱟ, ᱥᱤᱧ ᱫᱩᱣᱟᱹᱨ ᱦᱟᱹᱵᱤᱡ ᱩᱱᱤ ᱫᱚᱭ ᱛᱟᱦᱮᱱᱟ ᱱᱟᱜ ᱠᱷᱟᱱ᱾ ᱟᱨ ᱥᱤᱧ ᱫᱩᱣᱟᱹᱨ ᱫᱚ ᱚᱸᱰᱮ ᱫᱚ ᱱᱟᱜ ᱠᱷᱟᱱ ᱠᱚᱲᱟ ᱜᱤᱫᱽᱨᱟᱹ ᱵᱟᱹᱦᱩ ᱟᱹᱜᱩ ᱠᱟᱛᱮ ᱦᱮᱡ ᱮᱱᱟ, ᱚᱸᱰᱮ ᱠᱚᱲᱟ ᱜᱤᱫᱽᱨᱟᱹ ᱮᱸᱜᱟᱛ ᱛᱮ ᱱᱟᱜ ᱠᱷᱟᱱ ᱚᱸᱰᱮ ᱫᱚᱭ ᱵᱟᱦᱟ ᱥᱤᱸᱫᱩᱨ ᱠᱮᱫ ᱠᱤᱱᱟ, ᱚᱸᱰᱮ ᱠᱷᱟᱹᱡᱟᱹᱲᱤ ᱵᱚᱫᱚᱞ ᱦᱩᱭᱱᱟ᱾ ᱛᱟᱨ ᱢᱟᱱᱮ ᱩᱱᱤ ᱡᱟᱦᱟᱸ ᱠᱚᱲᱟ ᱜᱤᱫᱽᱨᱟᱹᱭ ᱟᱹᱡᱤᱨ ᱛᱮᱫ ᱦᱳᱠ ᱠᱤᱝᱵᱟ ᱵᱚᱠᱚᱛ ᱠᱩᱲᱤ ᱦᱳᱠ, ᱩᱱᱤᱭᱟᱜ ᱡᱟᱦᱟᱸ ᱫᱩᱞᱟᱹᱲ ᱱᱟᱜ ᱠᱷᱟᱱ ᱩᱱᱤ ᱵᱟᱹᱦᱩ ᱠᱩᱲᱤ ᱪᱮᱛᱟᱱ ᱨᱮ ᱮᱢ ᱪᱟᱞ ᱮᱫᱟ, ᱚᱱᱟ ᱫᱚ ᱠᱷᱟᱹᱡᱟᱹᱲᱤ ᱵᱚᱫᱚᱞ ᱠᱚ ᱢᱮᱛᱟᱜ ᱠᱟᱱᱟ᱾ ᱚᱸᱰᱮ ᱠᱷᱚᱱᱟᱜ ᱜᱮ ᱥᱤᱧ ᱫᱩᱣᱟᱹᱨ ᱪᱟᱞᱟᱣ ᱮᱱᱟ, ᱚᱱᱟ ᱥᱤᱧ ᱫᱩᱣᱟᱹᱨ ᱦᱟᱹᱵᱤᱡ ᱩᱱᱤ ᱞᱩᱢᱛᱤ ᱜᱤᱫᱽᱨᱟᱹ, ᱠᱚᱲᱟ ᱜᱤᱫᱽᱨᱟᱹ ᱠᱷᱮᱛᱨᱮ ᱫᱚᱭ ᱛᱟᱦᱮᱱᱟ᱾ ᱛᱚ ᱱᱚᱜᱼᱚ ᱱᱚᱝᱠᱟ ᱛᱟᱹᱠᱤᱱ ᱩᱱᱠᱤᱱ ᱞᱩᱢᱛᱤᱭᱟᱜ ᱠᱟᱹᱢᱤ ᱫᱚ ᱛᱤᱱ ᱦᱟᱹᱵᱤᱡ᱾ ᱠᱩᱲᱤ ᱜᱤᱫᱽᱨᱟᱹ ᱫᱚ ᱩᱱᱤᱭᱟᱜ ᱤᱛᱩᱫ ᱥᱤᱸᱫᱩᱨ ᱦᱟᱹᱵᱤᱡ ᱮ ᱛᱟᱦᱮᱱ ᱠᱟᱱᱟ, ᱟᱨ ᱠᱚᱲᱟ ᱜᱤᱫᱽᱨᱟᱹ ᱫᱚ ᱩᱱᱤᱭᱟᱜ ᱥᱤᱧ ᱫᱩᱣᱟᱹᱨ ᱦᱟᱹᱵᱤᱡ ᱮ ᱛᱟᱦᱮᱱ ᱠᱟᱱᱟ᱾ ᱱᱚᱜᱼᱚ ᱱᱚᱝᱠᱟ ᱠᱟᱛᱮ ᱠᱟᱹᱢᱤ ᱫᱚ ᱚᱸᱰᱮ ᱜᱮ ᱟᱫᱚ ᱢᱩᱪᱟᱹᱫᱚᱜᱼᱟ᱾ ᱟᱫᱚ ᱱᱤᱛᱚᱜ ᱫᱚᱵᱚᱱ ᱪᱟᱞᱟᱜᱼᱟ ᱠᱚᱲᱟ ᱜᱤᱫᱽᱨᱟᱹ ᱱᱟᱜ ᱠᱷᱟᱱ ᱱᱚᱜᱼᱚᱭ ᱡᱮᱢᱚᱱ ᱥᱟᱡᱟᱣ ᱥᱟᱯᱲᱟᱣ ᱮᱱᱟ, ᱚᱲᱟᱜ ᱠᱷᱚᱱ ᱱᱚᱝᱠᱟ ᱠᱟᱛᱮ ᱥᱟᱡᱟᱣ ᱮᱱᱟ ᱱᱟᱜ ᱠᱷᱟᱱ, ᱡᱚᱛᱚᱱᱟᱜ ᱠᱚ ᱥᱟᱡᱟᱣ ᱠᱮᱫ ᱛᱮ ᱟᱫᱚ ᱫᱟᱠᱟ ᱡᱚᱢ ᱠᱟᱛᱮ ᱠᱚ ᱱᱚᱝᱠᱟ ᱛᱮ ᱟᱡ ᱟᱭᱳ ᱴᱷᱮᱱ ᱵᱤᱫᱟᱹᱭ ᱠᱚ ᱪᱟᱞᱟᱣ ᱮᱱᱟ ᱱᱟᱜ ᱠᱷᱟᱱ᱾ ᱟᱪᱪᱷᱟ ᱜᱚᱝᱠᱮ, ᱱᱚᱰᱮ ᱢᱤᱫᱴᱮᱱ ᱠᱩᱠᱞᱤ ᱦᱤᱡᱩᱜ ᱠᱟᱱᱟ ᱡᱮ ᱱᱚᱜᱼᱚᱭ ᱡᱟᱦᱟᱸᱭ ᱡᱟᱶᱟᱭ ᱵᱟᱹᱵᱩ ᱥᱮ ᱵᱟᱹᱦᱩ ᱠᱩᱲᱤ ᱡᱟᱦᱟᱸᱭ ᱠᱤᱱ ᱜᱚᱲᱚ ᱟᱭᱟ, ᱩᱱᱤ ᱫᱚ ᱱᱩᱠᱤᱱ ᱞᱩᱢᱛᱤ ᱡᱟᱦᱟᱸᱭ ᱵᱚᱱ ᱞᱟᱹᱭ ᱠᱮᱫᱟ ᱵᱷᱟᱴᱠᱩ ᱥᱮ ᱞᱩᱢᱛᱤ ᱱᱩᱠᱩ, ᱥᱮ ᱱᱩᱠᱩ ᱡᱟᱦᱟᱸᱭ ᱛᱮᱛᱨᱮ ᱠᱩᱲᱤ, ᱚᱠᱚᱭᱟᱜ ᱠᱟᱛᱷᱟ ᱞᱟᱹᱭ ᱦᱩᱭᱱᱟ? ᱦᱳᱭ, ᱩᱱᱤ ᱞᱩᱢᱛᱤ ᱢᱟᱱᱮ ᱜᱮ ᱩᱱᱤ ᱫᱚ ᱪᱟᱣᱠᱤᱫᱟᱨ, ᱡᱟᱦᱟᱸ ᱫᱚ ᱵᱷᱟᱴᱠᱩ ᱵᱚᱱ ᱢᱮᱛᱟᱭ ᱠᱟᱱᱟ᱾ ᱟᱪᱪᱷᱟ, ᱟᱪᱪᱷᱟ, ᱩᱱᱤᱭᱟᱜ ᱠᱟᱛᱷᱟ ᱜᱮ᱾ ᱦᱮᱸ, ᱦᱮᱸ᱾ ᱟᱨ ᱱᱩᱠᱩ ᱛᱮᱛᱨᱮ ᱠᱩᱲᱤ ᱜᱤᱫᱽᱨᱟᱹ ᱫᱚ ᱩᱱᱠᱩ ᱫᱚ ᱟᱞᱟᱫᱟ ᱜᱮᱭᱟ ᱠᱚ, ᱩᱱᱠᱩ ᱫᱚ ᱠᱮᱵᱚᱞ ᱢᱟᱛᱨᱚ ᱥᱟᱥᱟᱝ ᱨᱤᱫ ᱛᱮᱫ ᱠᱚ ᱨᱤᱫ ᱠᱮᱫᱟ᱾ ᱥᱟᱥᱟᱝ ᱨᱤᱫ ᱠᱟᱛᱮ ᱩᱱᱠᱩ ᱫᱚᱠᱚ ᱚᱡᱚᱜ ᱡᱟᱯᱟᱜ ᱠᱮᱫᱮᱭᱟ, ᱤᱱᱟᱹ ᱦᱟᱹᱵᱤᱡ ᱜᱮ ᱩᱱᱠᱩᱣᱟᱜ ᱠᱟᱹᱢᱤ᱾ ᱟᱪᱪᱷᱟ, ᱟᱪᱪᱷᱟ, ᱦᱮᱸ, ᱦᱳᱭ, ᱤᱱᱟᱹᱜᱮ᱾ ᱦᱳᱭ, ᱟᱨ ᱱᱩᱠᱩ ᱞᱩᱢᱛᱤ ᱫᱚ ᱩᱱᱤ ᱫᱚ ᱠᱤᱱᱛᱩ ᱥᱚᱸᱜᱮ ᱨᱮᱠᱤᱱ ᱛᱟᱦᱮᱱ ᱠᱟᱱᱟ, ᱩᱱᱠᱤᱱ ᱫᱚ ᱪᱟᱣᱠᱤᱫᱟᱨ ᱞᱮᱠᱟᱛᱮ, ᱠᱩᱲᱤ ᱜᱤᱫᱽᱨᱟᱹ ᱠᱷᱮᱛᱨᱚ ᱨᱮᱦᱚᱸ ᱟᱨ ᱠᱚᱲᱟ ᱜᱤᱫᱽᱨᱟᱹ ᱠᱷᱮᱛᱨᱚ ᱨᱮᱦᱚᱸ᱾ ᱠᱩᱲᱤ ᱜᱤᱫᱽᱨᱟᱹ ᱫᱚᱭ ᱛᱟᱦᱮᱱ ᱠᱟᱱᱟ, ᱠᱩᱲᱤ ᱜᱤᱫᱽᱨᱟᱹ ᱫᱚ ᱛᱟᱦᱮᱱ ᱠᱟᱱᱟ ᱮᱠᱟᱞᱛᱮ ᱩᱱᱤ ᱠᱩᱲᱤ ᱜᱤᱫᱽᱨᱟᱹ ᱡᱟᱦᱟᱸᱭ ᱮᱱᱛᱮ ᱵᱟᱯᱞᱟ ᱦᱩᱭᱩᱜ ᱠᱟᱱ ᱛᱟᱭᱟ, ᱩᱱᱤᱭᱟᱜ ᱥᱤᱸᱫᱩᱨ ᱫᱟᱱ ᱦᱟᱹᱵᱤᱡ᱾ ᱥᱤᱸᱫᱩᱨ ᱛᱮ ᱡᱚᱛᱚᱠᱷᱚᱱ ᱯᱚᱨᱡᱚᱱᱛᱚ ᱤᱛᱩᱫ ᱥᱤᱸᱫᱩᱨᱚᱜ ᱠᱟᱱᱟ, ᱩᱱ ᱜᱷᱟᱹᱲᱤᱡ ᱮ ᱛᱟᱦᱮᱱ ᱠᱟᱱᱟ ᱠᱩᱲᱤ ᱜᱤᱫᱽᱨᱟᱹᱭ ᱞᱩᱢᱛᱤ ᱫᱚ, ᱟᱨ ᱠᱚᱲᱟ ᱜᱤᱫᱽᱨᱟᱹᱭ ᱞᱩᱢᱛᱤ ᱫᱚ ᱛᱟᱦᱮᱱ ᱠᱟᱱᱟ ᱥᱤᱸᱫᱩᱣᱟᱹ᱾ ᱴᱷᱤᱠ᱾ ᱦᱚᱸ᱾ ᱟᱨ ᱛᱮᱛᱨᱮ ᱠᱩᱲᱤ ᱜᱤᱫᱽᱨᱟᱹ ᱫᱚ ᱩᱱᱠᱩ ᱫᱚ ᱥᱟᱥᱟᱝ ᱠᱚ ᱨᱤᱫ ᱠᱮᱫᱟ, ᱥᱟᱥᱟᱝ ᱨᱤᱫ ᱯᱚᱨᱮ ᱠᱚ ᱚᱡᱚᱜ ᱡᱟᱯᱟᱜ ᱠᱮᱫ ᱠᱤᱱᱟ, ᱚᱡᱚᱜ ᱡᱟᱯᱟᱜ ᱠᱮᱫᱮᱭᱟ ᱠᱚ, ᱚᱸᱰᱮ ᱠᱷᱟᱱ ᱜᱮ ᱩᱱᱠᱩᱣᱟᱜ ᱠᱟᱹᱢᱤ ᱫᱚ ᱟᱫᱚ ᱢᱩᱪᱟᱹᱫ ᱮᱱ ᱛᱟᱠᱚᱣᱟ᱾ ᱟᱪᱪᱷᱟ, ᱦᱮᱸ, ᱴᱷᱤᱠ᱾ ᱱᱤᱛᱚᱜ ᱫᱚ ᱛᱟᱦᱚᱞᱮ ᱠᱚᱲᱟ ᱜᱤᱫᱽᱨᱟᱹ ᱱᱟᱜ ᱠᱷᱟᱱ, ᱠᱚᱲᱟ ᱜᱤᱫᱽᱨᱟᱹ ᱠᱷᱟᱱ ᱫᱚ ᱱᱤᱛᱚᱜ ᱫᱚ ᱵᱟᱯᱞᱟ ᱪᱟᱞᱟᱜ ᱱᱟᱜ ᱠᱷᱟᱱ, ᱟᱫᱚ ᱰᱟᱝᱨᱤ ᱜᱟᱹᱰᱤ ᱛᱮ ᱪᱟᱞᱟᱜ, ᱰᱟᱝᱨᱤ ᱜᱟᱹᱰᱤ ᱛᱮ ᱪᱟᱞᱟᱣ ᱞᱮᱱᱠᱷᱟᱱ ᱫᱚ ᱮᱸᱰᱮ ᱠᱷᱟᱱ ᱫᱚ ᱢᱮᱨᱚᱢ ᱪᱟᱹᱰᱤ ᱤᱫᱤᱭᱮ ᱠᱟᱱᱟᱭ, ᱟᱨ ᱠᱟᱰᱟ ᱜᱟᱹᱰᱤ ᱛᱮ ᱪᱟᱞᱟᱣ ᱞᱮᱱᱠᱷᱟᱱ ᱫᱚ ᱚᱱᱟ ᱫᱚ ᱵᱷᱮᱰᱟ ᱪᱟᱹᱰᱤ ᱤᱫᱤᱭᱮ ᱠᱟᱱ᱾ ᱱᱚᱣᱟ ᱫᱚ ᱦᱩᱭᱩᱜ ᱠᱟᱱᱟ, ᱵᱟᱯᱞᱟ ᱫᱚ ᱮᱱᱟᱝ ᱠᱷᱚᱱᱟᱜ ᱵᱚᱱ ᱢᱮᱱ ᱟᱹᱜᱩᱭᱮᱫᱟ, ᱱᱚᱣᱟ ᱫᱚ ᱱᱤᱛᱚᱜ ᱨᱮᱱᱟᱜ ᱥᱤᱨᱡᱚᱱ ᱫᱚ ᱵᱟᱝ ᱠᱟᱱ ᱛᱟᱵᱚᱱᱟ, ᱟᱹᱰᱤ ᱥᱮᱫᱟᱭ ᱨᱮᱠᱚ ᱥᱤᱨᱡᱚᱱ ᱟᱠᱟᱫ ᱛᱟᱵᱚᱱᱟ᱾ ᱡᱟᱦᱟᱸᱭ ᱠᱚ ᱟᱨᱠᱤ ᱩᱱ ᱡᱚᱠᱷᱚᱱ ᱫᱚ ᱰᱟᱝᱨᱟ ᱜᱟᱹᱰᱤ ᱜᱮ ᱛᱟᱦᱮᱸ ᱞᱮᱱᱟ, ᱰᱟᱝᱨᱟ ᱜᱟᱹᱰᱤ ᱛᱮᱜᱮ ᱠᱚ ᱪᱟᱞᱟᱜ ᱛᱟᱦᱮᱸᱫ, ᱚᱱᱟ ᱥᱟᱢᱟᱜᱽᱨᱤ ᱠᱚᱫᱚ ᱤᱫᱤ ᱛᱟᱦᱮᱸᱫ ᱥᱮ ᱡᱟᱶᱟᱭ ᱜᱤᱫᱽᱨᱟᱹ ᱥᱮ ᱱᱩᱠᱩ ᱡᱟᱦᱟᱸ ᱞᱩᱢᱛᱤ ᱜᱤᱫᱽᱨᱟᱹ ᱱᱩᱠᱤᱱ ᱫᱚ ᱜᱟᱹᱰᱤ ᱨᱮᱠᱤᱱ ᱫᱮᱡ ᱠᱚᱜᱼᱟ, ᱟᱨ ᱵᱟᱫ ᱵᱟᱹᱠᱤ ᱡᱟᱦᱟᱸ ᱵᱟᱹᱨᱭᱟᱹᱛ ᱠᱚᱠᱚ ᱪᱟᱞᱟᱜ ᱠᱟᱱᱟ ᱩᱱᱠᱩ ᱫᱚ ᱛᱟᱲᱟᱢ ᱛᱮᱜᱮ ᱠᱚ ᱪᱟᱞᱟᱜᱼᱟ, ᱴᱟᱢᱟᱠ ᱛᱩᱢᱫᱟᱜ ᱠᱚ ᱤᱫᱤ ᱛᱚᱨᱟᱭᱟ, ᱜᱚᱜ ᱠᱟᱛᱮ ᱠᱚ ᱤᱫᱤ ᱛᱚᱨᱟᱭᱟ᱾ ᱟᱫᱚ ᱱᱚᱰᱮ ᱠᱟᱹᱴᱤᱡ ᱵᱚᱱ ᱞᱟᱹᱭ ᱛᱚᱨᱟ, ᱠᱚ ᱪᱟᱞᱟᱜ ᱠᱟᱱᱟ᱾ ᱟᱵᱚᱣᱟᱜ ᱥᱟᱶᱛᱟ ᱨᱮᱫᱚ ᱢᱮᱱᱟᱜᱼᱟ, ᱟᱵᱚ ᱫᱚ ᱟᱛᱳ ᱨᱮᱱ ᱯᱮᱲᱟ ᱞᱮᱠᱟᱜᱮ, ᱟᱛᱳ ᱨᱮᱱ ᱡᱷᱚᱛᱚ ᱵᱚᱭᱦᱟ ᱢᱤᱥᱤ ᱠᱚ ᱞᱮᱠᱟᱜᱮ ᱫᱮᱥ ᱫᱤᱥᱚᱢ ᱨᱮᱱ ᱡᱷᱚᱛᱚ ᱜᱮ ᱛᱟᱵᱚᱱ ᱵᱚᱭᱦᱟ ᱢᱤᱥᱤ ᱫᱚ᱾ ᱱᱚᱜᱼᱚᱭ ᱡᱮ ᱦᱚᱨ ᱛᱮᱠᱚ ᱪᱟᱞᱟᱜᱼᱟ ᱵᱟᱯᱞᱟ, ᱚᱠᱟ ᱦᱚᱨ ᱛᱮᱠᱚ ᱪᱟᱞᱟᱜ ᱠᱟᱱᱟ, ᱚᱱᱟ ᱦᱚᱨ ᱛᱮᱜᱮ ᱠᱚ ᱨᱩᱣᱟᱹᱲᱟ᱾ ᱪᱮᱫᱟᱜ ᱥᱮ ᱚᱠᱟ ᱦᱤᱞᱳᱜ ᱠᱚ ᱪᱟᱞᱟᱜᱼᱟ ᱱᱟᱜ ᱠᱷᱟᱱ, ᱚᱠᱟ ᱦᱚᱨ ᱛᱮᱠᱚ ᱪᱟᱞᱟᱜᱼᱟ, ᱚᱱᱟ ᱦᱚᱨ ᱨᱮ ᱡᱟᱦᱟᱸ ᱛᱤᱱᱟᱹᱜ ᱜᱟᱱ ᱜᱮ ᱟᱛᱳ ᱧᱟᱢᱚᱜᱼᱟ, ᱩᱱᱠᱩ ᱟᱛᱳ ᱫᱚ ᱠᱤᱱᱛᱩ ᱱᱩᱭ ᱡᱟᱦᱟᱸ ᱠᱚᱲᱟ ᱜᱤᱫᱽᱨᱟᱹ ᱵᱟᱯᱞᱟᱜ ᱪᱟᱞᱟᱜ ᱠᱟᱱᱟ, ᱱᱩᱭ ᱠᱚᱲᱟ ᱜᱤᱫᱽᱨᱟᱹ ᱵᱷᱟᱜᱮ ᱜᱮᱠᱚ ᱠᱷᱚᱡᱚᱜᱼᱟ ᱮᱵᱚᱝ ᱩᱱᱤᱭᱟᱜ ᱜᱚᱲᱚ ᱜᱚᱯᱚᱲᱚ ᱠᱚ ᱠᱷᱚᱡᱚᱜᱼᱟ᱾ ᱡᱟᱦᱟᱸ ᱛᱤᱥ ᱡᱚᱠᱷᱚᱱ ᱱᱚᱣᱟ ᱵᱟᱯᱞᱟ ᱠᱟᱛᱮ ᱱᱚᱣᱟ ᱦᱚᱨ ᱛᱮᱠᱤᱱ ᱦᱤᱡᱩᱜ ᱥᱮᱱᱚᱜᱼᱟ, ᱩᱱᱠᱩ ᱡᱟᱛᱮ ᱯᱚᱨ ᱫᱚ ᱟᱞᱚᱠᱤᱱ ᱢᱚᱱᱮ ᱠᱚᱢᱟ᱾ ᱚᱱᱟᱛᱮ ᱱᱩᱠᱩ ᱱᱚᱣᱟ ᱵᱟᱯᱞᱟ ᱚᱠᱟ ᱦᱚᱨ ᱛᱮᱠᱚ ᱪᱟᱞᱟᱣ ᱮᱱᱟ, ᱚᱱᱟ ᱦᱚᱨ ᱛᱮᱠᱚ ᱨᱩᱣᱟᱹᱲ ᱞᱮᱱᱠᱷᱟᱱ ᱩᱱ ᱡᱚᱠᱷᱚᱱ ᱩᱱ ᱫᱚᱠᱚ ᱜᱷᱮᱨᱟᱣ ᱠᱚᱣᱟ ᱥᱮᱠᱚ ᱢᱟᱱᱮ ᱫᱷᱟᱸᱜᱚᱲ ᱢᱟᱹᱴᱤ ᱠᱚᱣᱟ᱾ ᱢᱟᱹᱴᱤ ᱠᱚᱣᱟ᱾ ᱟᱫᱚ ᱚᱱᱟ ᱫᱚ ᱱᱚᱣᱟ ᱚᱨᱛᱷᱚ ᱠᱟᱱᱟ, ᱚᱱᱟ ᱨᱮᱱᱟᱜ ᱢᱮᱱᱮᱛ ᱫᱚ ᱱᱚᱣᱟ ᱠᱟᱱᱟ ᱡᱮ ᱩᱱᱠᱤᱱ ᱡᱟᱦᱟᱸ ᱠᱤᱱ ᱪᱟᱞᱟᱜ ᱠᱟᱱᱟ, ᱩᱱᱤ ᱡᱟᱦᱟᱸᱭ ᱵᱟᱯᱞᱟ ᱠᱟᱛᱮ ᱪᱟᱞᱟᱜ ᱠᱟᱱᱟ ᱱᱚᱣᱟ ᱦᱚᱨᱛᱮ, ᱦᱟᱯᱮᱱ ᱫᱤᱱ ᱦᱚᱸ ᱱᱚᱝᱠᱟ ᱛᱮᱜᱮ ᱨᱩᱣᱟᱹᱲᱟ ᱥᱮ ᱡᱟᱦᱟᱸ ᱛᱮᱜᱮ ᱪᱟᱞᱟᱜᱼᱟ, ᱦᱚᱨ ᱨᱮ ᱫᱟᱜ ᱛᱮᱛᱟᱝ, ᱫᱟᱠᱟ ᱨᱮᱸᱜᱮᱡ ᱥᱮ ᱡᱟᱦᱟᱱᱟᱜ ᱟᱯᱚᱫ ᱵᱤᱯᱚᱫ ᱱᱚᱝᱠᱟ ᱦᱩᱭ ᱞᱮᱱᱠᱷᱟᱱ ᱩᱱᱠᱩ ᱫᱚ ᱯᱚᱨ ᱟᱞᱚᱠᱤᱱ ᱢᱚᱱᱮ ᱠᱚᱢᱟ, ᱩᱱᱠᱩ ᱴᱷᱮᱱ ᱠᱷᱚᱡᱚᱜ ᱢᱟᱠᱤᱱ ᱡᱮᱢᱚᱱ ᱜᱚᱲᱚ ᱥᱚᱯᱚᱦᱚᱫ, ᱟᱨ ᱩᱱᱠᱩ ᱦᱚᱸ ᱞᱟᱥᱟᱲᱦᱮᱫ ᱢᱚᱱᱮ ᱛᱮ ᱡᱮᱢᱚᱱ ᱠᱚ ᱜᱚᱲᱚ ᱫᱟᱲᱮᱭᱟᱠᱤᱱ ᱢᱟ᱾ ᱚᱱᱟ ᱦᱚᱛᱮᱡ ᱛᱮ ᱚᱱᱟ ᱨᱩᱣᱟᱹᱲ ᱥᱚᱢᱚᱭ ᱠᱚ ᱫᱷᱟᱸᱜᱚᱲ ᱢᱟᱹᱴᱤ ᱠᱚ, ᱚᱱᱟᱛᱮ ᱪᱟᱞᱟᱜ ᱦᱤᱞᱳᱜ ᱨᱮ ᱠᱚ ᱩᱱᱠᱩ ᱫᱚ ᱠᱚᱭᱚᱜ ᱜᱚᱫ ᱠᱟᱠᱚᱣᱟ ᱠᱚ, ᱠᱚᱭᱚᱜ ᱯᱟᱨᱚᱢ ᱠᱚᱣᱟ ᱠᱚ, ᱠᱤᱱᱛᱩ ᱨᱩᱣᱟᱹᱲ ᱦᱤᱞᱳᱜ ᱫᱚ ᱠᱤᱱᱛᱩ ᱡᱷᱚᱛᱚ ᱦᱚᱲ ᱛᱟᱬᱟᱜ ᱨᱮᱠᱚ ᱛᱟᱦᱮᱱᱟ, ᱛᱤᱨᱮ ᱠᱚ ᱨᱩᱣᱟᱹᱲ ᱠᱟᱱᱟ, ᱛᱤᱨᱮ ᱵᱟᱠᱚ ᱨᱩᱣᱟᱹᱲ ᱠᱟᱱᱟ᱾ ᱚᱱᱟᱛᱮ ᱩᱱᱠᱩ ᱫᱚ ᱛᱮᱭᱟᱨ ᱨᱮᱠᱚ ᱛᱟᱦᱮᱱᱟ, ᱜᱩᱲ ᱛᱟᱵᱮᱱ ᱠᱷᱟᱹᱡᱟᱹᱲᱤ ᱱᱚᱝᱠᱟ ᱠᱚ ᱛᱮᱭᱟᱨ ᱫᱚᱦᱚ ᱠᱟᱜᱼᱟ, ᱥᱟᱶᱛᱮ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱛᱟᱦᱮᱱᱟ᱾ ᱚᱸᱰᱮ ᱠᱚ ᱦᱮᱢ ᱟᱲᱩ ᱠᱤᱱ ᱛᱮᱠᱚ ᱯᱮ ᱟᱠᱷᱲᱟ ᱦᱳᱠ, ᱢᱚᱬᱮ ᱟᱠᱷᱲᱟ ᱠᱚ ᱮᱱᱮᱡ ᱟᱠᱚ᱾ ᱱᱚᱜᱼᱚ ᱱᱚᱝᱠᱟ ᱠᱟᱛᱮ ᱩᱱᱠᱩ ᱫᱚᱠᱚ ᱨᱟᱹᱥᱠᱟᱹ ᱠᱚ, ᱢᱟᱱᱮ ᱠᱚ ᱦᱟᱹᱴᱤᱧᱟ, ᱥᱮ ᱩᱱᱠᱩ ᱫᱚ ᱱᱤᱡᱮᱨᱮᱱ ᱢᱮᱱᱛᱮ ᱜᱮ ᱚᱱᱟ ᱫᱚᱠᱚ ᱢᱚᱱᱮ ᱠᱟᱜᱼᱟ, ᱥᱮ ᱱᱤᱡᱮᱨᱮᱱ ᱢᱮᱱᱛᱮ ᱠᱚ ᱡᱮᱢᱚᱱ ᱠᱚ ᱢᱚᱱᱮ ᱢᱟ, ᱚᱱᱮ ᱚᱱᱠᱟ ᱩᱱᱠᱩ ᱫᱚᱠᱚ ᱟᱥᱚᱜᱼᱟ᱾ ᱱᱚᱜᱼᱚ ᱱᱚᱝᱠᱟ ᱠᱟᱛᱮ ᱠᱚ ᱪᱟᱞᱟᱣ ᱮᱱᱟ᱾ ᱟᱫᱚ ᱡᱚᱠᱷᱚᱱ ᱜᱮ ᱚᱱᱟ ᱵᱟᱹᱦᱩ ᱟᱛᱳ ᱱᱟᱜ ᱠᱷᱟᱱ ᱠᱚ ᱛᱤᱭᱳᱜ ᱮᱫᱟ, ᱵᱟᱹᱦᱩ ᱟᱛᱳ ᱮᱱᱟ ᱨᱮᱵᱚᱱ ᱢᱮᱱ ᱠᱟᱫᱟ, ᱱᱚᱜᱼᱚᱭ ᱡᱮ ᱩᱞ ᱰᱷᱟᱹᱣᱨᱟᱹᱜ ᱠᱚ ᱟᱠᱟ ᱟᱠᱟᱫ ᱠᱷᱟᱱ ᱠᱩᱞᱦᱤ ᱢᱩᱪᱟᱹᱫ ᱨᱮ, ᱡᱟᱦᱟᱸ ᱫᱚ ᱵᱟᱹᱴᱤ ᱨᱮ, ᱚᱱᱟ ᱫᱚ ᱥᱤᱢᱟᱹ ᱨᱮ, ᱟᱛᱳ ᱨᱮᱱᱟᱜ ᱥᱤᱢᱟᱹ ᱨᱮ, ᱚᱸᱰᱮ ᱠᱚ ᱥᱮᱴᱮᱨ ᱞᱮᱱᱠᱷᱟᱱ ᱜᱮ ᱠᱤᱱᱛᱩ ᱚᱱᱟ ᱜᱟᱹᱰᱤ ᱫᱚ ᱟᱫᱚ ᱵᱟᱠᱚ ᱞᱟᱦᱟᱭᱟ, ᱚᱸᱰᱮ ᱜᱮ ᱜᱟᱹᱰᱤ ᱠᱚ ᱟᱲᱟᱜᱟ᱾ ᱟᱨ ᱥᱚᱸᱜᱮ ᱛᱮᱢᱟ ᱨᱟᱭᱵᱟᱨᱤᱡ ᱮ ᱛᱟᱦᱮᱱ ᱠᱟᱱ ᱜᱮ ᱱᱟᱜ ᱠᱷᱟᱱ᱾ ᱱᱩᱠᱩ ᱱᱟᱜ ᱠᱷᱟᱱ ᱦᱚᱭᱛᱳ ᱢᱟᱨᱟᱝ ᱜᱮᱭᱟ ᱠᱩᱞᱦᱤ, ᱥᱮ ᱠᱩᱞᱦᱤ ᱠᱷᱚᱱᱟᱜ ᱴᱟᱢᱟᱠ ᱛᱩᱢᱫᱟᱜ ᱫᱚ ᱵᱟᱝ ᱟᱸᱡᱚᱢ ᱦᱩᱭᱩᱜᱼᱟ, ᱨᱩ ᱨᱩ ᱛᱮᱠᱚ ᱪᱟᱞᱟᱜ ᱨᱮᱦᱚᱸ ᱦᱚᱭᱛᱳ ᱵᱟᱝ ᱟᱸᱡᱚᱢᱚᱜ, ᱮᱱᱛᱮ ᱨᱮᱦᱚᱸ ᱩᱱᱤ ᱨᱟᱭᱵᱟᱨᱤᱡ ᱫᱚ ᱚᱸᱰᱮ ᱠᱷᱚᱱᱟᱜ ᱪᱟᱞᱟᱣ ᱞᱟᱦᱟᱜᱼᱟ, ᱦᱟᱸᱰᱮ ᱞᱟᱹᱭ ᱟᱠᱚᱣᱟᱭ᱾ ᱞᱟᱹᱭ ᱟᱠᱚ ᱠᱷᱟᱱ ᱜᱮ ᱦᱟᱸᱰᱮ ᱠᱷᱚᱱᱟᱜ ᱦᱚᱸ ᱟᱫᱚ ᱱᱤᱛᱚᱜ ᱠᱩᱲᱤ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ ᱯᱟᱦᱴᱟ ᱠᱷᱚᱱᱟᱜ ᱦᱚᱸ ᱩᱱᱠᱩ ᱦᱚᱸ ᱱᱟᱜ ᱠᱷᱟᱱ ᱟᱫᱚ ᱥᱟᱡᱟᱣ ᱥᱟᱯᱲᱟᱣ ᱠᱟᱛᱮ ᱠᱚ ᱦᱤᱡᱩᱜᱼᱟ ᱱᱩᱠᱩ ᱫᱟᱨᱟᱢ ᱤᱫᱤ ᱞᱟᱹᱜᱤᱫ ᱛᱮ᱾ ᱚᱸᱰᱮ ᱛᱟᱦᱞᱮ ᱚᱱᱟ ᱚᱠᱟ ᱴᱷᱮᱱ ᱩᱞ ᱰᱷᱟᱹᱣᱨᱟᱹᱜ ᱟᱠᱟ ᱠᱚ ᱧᱮᱞ ᱠᱮᱫᱟ, ᱚᱸᱰᱮ ᱠᱚ ᱟᱫᱚ ᱠᱚ ᱜᱟᱹᱰᱤ ᱠᱚ ᱟᱲᱟᱜᱟ, ᱚᱸᱰᱮ ᱠᱚ ᱫᱩᱲᱩᱵ ᱦᱟᱛᱟᱲᱚᱜᱼᱟ᱾ ᱠᱩᱲᱤ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ ᱯᱟᱦᱴᱟ ᱠᱷᱚᱱᱟᱜ ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱟᱭᱠᱮ ᱥᱟᱶᱛᱮ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚᱠᱚ ᱪᱟᱞᱟᱜᱼᱟ, ᱴᱟᱢᱟᱠ ᱛᱩᱢᱫᱟᱜ ᱟᱛᱮ, ᱛᱤᱨᱭᱳ ᱵᱟᱱᱟᱢ ᱟᱛᱮ᱾ ᱟᱫᱚ ᱚᱸᱰᱮ ᱠᱷᱚᱱᱟᱜ ᱱᱟᱜ ᱠᱷᱟᱱ ᱠᱚ ᱫᱟᱨᱟᱢ ᱟᱹᱜᱩ ᱠᱚᱣᱟ᱾ ᱟᱫᱚ ᱱᱚᱜᱼᱚᱭ ᱡᱮ ᱫᱟᱨᱟᱢ ᱟᱹᱜᱩ ᱨᱮ ᱢᱤᱫᱴᱟᱝ ᱮᱯᱮᱥᱮᱫ ᱥᱮᱨᱮᱧ ᱢᱮᱱᱟᱜᱼᱟ᱾ ᱟᱫᱚ ᱚᱱᱟ ᱫᱚ ᱱᱤᱛᱚᱜ ᱨᱮᱱᱟᱜ ᱵᱮᱯᱟᱨ ᱫᱚ ᱵᱟᱝ ᱠᱟᱱᱟ ᱛᱚ, ᱚᱱᱟ ᱫᱚ ᱟᱹᱰᱤ ᱥᱮᱫᱟᱭ ᱠᱷᱚᱱᱟᱜ ᱚᱱᱟ ᱫᱚᱠᱚ ᱡᱚᱯᱲᱟᱣ ᱟᱹᱜᱩ ᱟᱠᱟᱫ ᱥᱮ ᱚᱱᱟ ᱫᱚ ᱠᱟᱹᱢᱤ ᱟᱹᱜᱩ ᱟᱠᱟᱫᱟ᱾ ᱟᱫᱚ ᱱᱚᱣᱟ ᱠᱚ ᱥᱟᱹᱛ ᱥᱟᱯᱲᱟᱣ ᱠᱚᱨᱛᱮ ᱜᱮᱞᱮ ᱟᱵᱚ ᱫᱚ ᱟᱹᱰᱤ ᱦᱚᱲᱟᱜ ᱵᱮᱯᱟᱨ ᱠᱟᱱᱟ ᱛᱚ, ᱚᱠᱟ ᱴᱟᱭᱤᱢ ᱨᱮᱠᱚ ᱢᱮᱱᱟ, ᱛᱤᱥ ᱦᱚᱸ ᱦᱚᱭᱛᱳ ᱵᱟᱠᱚ ᱥᱮᱴᱮᱨ ᱫᱟᱲᱮ ᱠᱟᱣᱫᱟ ᱥᱮ ᱵᱟᱠᱚ ᱥᱮᱱ, ᱚᱱᱟᱛᱮ ᱚᱱᱟ ᱥᱮᱨᱮᱧ ᱦᱚᱸᱠᱚ ᱛᱚᱞ ᱟᱠᱟᱫᱟ᱾ ᱦᱮᱸ᱾ ᱟᱫᱚ ᱚᱱᱟᱛᱮ ᱚᱱᱟ ᱥᱮᱨᱮᱧ ᱦᱚᱸ ᱢᱮᱱᱟᱜᱼᱟ, ᱚᱱᱟ ᱦᱚᱸᱵᱚᱱ ᱟᱸᱡᱚᱢᱟ᱾ ᱟᱪᱪᱷᱟ᱾ ᱚᱸᱰᱮ ᱠᱷᱚᱱᱟᱜ ᱠᱚ ᱫᱟᱨᱟᱢ ᱤᱫᱤ ᱠᱚᱣᱟ᱾ ᱫᱟᱨᱟᱢ ᱤᱫᱤ ᱠᱟᱛᱮ ᱟᱫᱚ ᱦᱟᱸᱰᱮ ᱱᱟᱜ ᱠᱷᱟᱱ ᱪᱷᱟᱴᱠᱟ ᱨᱮᱱᱟᱜ ᱢᱤᱫ ᱫᱷᱟᱨᱮ ᱨᱮᱠᱚ ᱟᱫᱚ ᱠᱚ ᱚᱸᱰᱮ ᱠᱚ ᱫᱩᱲᱩᱵᱼᱟ, ᱯᱟᱹᱴᱭᱟᱹ ᱠᱚᱠᱚ ᱟᱹᱜᱩ ᱟᱠᱚᱣᱟ᱾ ᱟᱨ ᱴᱷᱤᱞᱤ ᱨᱮ ᱫᱟᱜ ᱠᱚᱠᱚ ᱟᱹᱜᱩ ᱟᱠᱚᱣᱟ, ᱵᱟᱹᱴᱤ ᱠᱚᱠᱚ ᱟᱹᱜᱩ ᱟᱠᱚᱣᱟ, ᱫᱟᱹᱛᱟᱹᱱᱤ ᱠᱚᱠᱚ ᱟᱹᱜᱩ ᱟᱠᱚᱣᱟ᱾ ᱪᱮᱫᱟᱜ ᱥᱮ ᱫᱩᱨ ᱫᱮᱥ ᱠᱷᱚᱱᱟᱜ ᱠᱚ ᱦᱤᱡᱩᱜ ᱠᱟᱱᱟ, ᱛᱟᱲᱟᱢ ᱛᱟᱲᱟᱢ ᱛᱮᱠᱚ ᱦᱤᱡᱩᱜ ᱠᱟᱱᱟ, ᱱᱟᱜ ᱠᱷᱟᱱ ᱱᱚᱜᱼᱚᱭ ᱡᱮ ᱫᱟᱹᱛᱟᱹᱱᱤ ᱠᱚᱦᱚᱸ ᱦᱚᱭᱛᱳ ᱵᱟᱝ ᱠᱚ ᱫᱟᱹᱛᱟᱹᱱᱤ ᱠᱚᱜᱼᱟ, ᱟᱫᱚ ᱚᱸᱰᱮ ᱦᱚᱭᱛᱳ ᱟᱫᱚ ᱚᱱᱟ ᱠᱚᱛᱮ ᱠᱚ ᱫᱟᱹᱛᱟᱹᱱᱤᱭᱟ ᱵᱟᱹᱨᱭᱟᱹᱛ ᱠᱚ᱾ ᱟᱨ ᱡᱟᱶᱟᱭ ᱜᱤᱫᱽᱨᱟᱹ ᱫᱚ ᱚᱱᱟ ᱯᱟᱹᱴᱭᱟᱹ ᱠᱚ ᱟᱴᱮᱫ ᱟᱫᱮᱭᱟ ᱯᱩᱨᱵᱚ ᱥᱮᱫ ᱥᱟᱢᱟᱝ ᱠᱟᱛᱮ ᱱᱟᱜ ᱠᱷᱟᱱ᱾ ᱟᱫᱚ ᱱᱚᱰᱮ ᱵᱚᱱ ᱞᱟᱹᱭ ᱛᱚᱨᱟᱜ ᱜᱮᱭᱟ ᱱᱟᱜ ᱠᱷᱟᱱ, ᱱᱚᱜᱼᱚᱭ ᱡᱮ ᱡᱟᱶᱟᱭ ᱜᱤᱫᱽᱨᱟᱹ ᱱᱟᱜ ᱠᱷᱟᱱ, ᱠᱚᱲᱟ ᱜᱤᱫᱽᱨᱟᱹ ᱱᱟᱜ ᱠᱷᱟᱱ ᱵᱟᱹᱨᱭᱟᱹᱛ ᱵᱟᱯᱞᱟ ᱪᱟᱞᱟᱜ ᱠᱟᱱᱟ, ᱩᱱᱤ ᱥᱟᱶᱛᱮ ᱱᱟᱜ ᱠᱷᱟᱱ ᱪᱟᱞᱟᱜ ᱠᱟᱱᱟ ᱥᱟᱫᱚᱢ ᱫᱚ᱾ ᱥᱟᱫᱚᱢ ᱫᱚ ᱩᱱᱤ ᱟᱡ ᱛᱮᱧᱟᱝ ᱠᱟᱱᱟᱭ᱾ ᱩᱱᱤ ᱫᱚ ᱥᱚᱵ ᱥᱚᱢᱚᱭ ᱟᱡ ᱥᱩᱨ ᱨᱮᱜᱮ ᱫᱚᱦᱚ ᱠᱟᱭᱟ, ᱪᱷᱟᱛᱟ ᱛᱮ ᱪᱷᱟᱛᱟ ᱠᱟᱭᱟᱭ, ᱩᱢᱩᱞ ᱠᱟᱭᱟᱭ, ᱟᱨ ᱩᱱᱤ ᱥᱟᱶ ᱛᱮᱜᱮ ᱛᱟᱦᱮᱱᱟᱭ᱾ ᱟᱨ ᱩᱱᱤ ᱵᱟᱴᱠᱩ ᱥᱮ ᱞᱩᱢᱛᱤ ᱦᱚᱸ ᱩᱱᱤ ᱥᱟᱶ ᱛᱮᱜᱮ ᱛᱟᱦᱮᱱᱟᱭ᱾ ᱟᱫᱚ ᱞᱟᱦᱟᱨᱮ ᱛᱟᱦᱮᱱᱟᱭ ᱥᱟᱫᱚᱢ ᱫᱚ, ᱚᱱᱟ ᱛᱟᱭᱚᱢ ᱡᱟᱶᱟᱭ ᱜᱤᱫᱽᱨᱟᱹ, ᱚᱱᱟ ᱛᱟᱭᱚᱢ ᱵᱟᱴᱠᱩ ᱥᱮ ᱞᱩᱢᱛᱤ ᱫᱚ᱾ ᱟᱫᱚ ᱱᱚᱝᱠᱟ ᱠᱟᱛᱮ ᱯᱩᱨᱵᱚ ᱥᱮᱫ ᱥᱟᱢᱟᱝ ᱠᱟᱛᱮ ᱟᱫᱚ ᱠᱚ ᱫᱩᱲᱩᱵᱼᱟ᱾ ᱟᱫᱚ ᱱᱚᱰᱮ ᱪᱟᱞᱟᱣ ᱠᱟᱛᱮ ᱜᱮ ᱡᱟᱦᱟᱸ ᱠᱷᱟᱱ ᱱᱩᱠᱩ ᱫᱚ ᱠᱩᱲᱤ ᱜᱤᱫᱽᱨᱟᱹ ᱨᱮᱱ ᱮᱸᱜᱟᱛ ᱟᱯᱟᱛ ᱠᱚ, ᱵᱤᱥᱮᱥ ᱠᱟᱭᱛᱮ ᱡᱟᱦᱟᱸᱭᱟᱜ ᱚᱱᱠᱟᱱ ᱠᱚ ᱵᱟᱞᱟᱭᱟ, ᱩᱱᱠᱤᱱ ᱠᱩᱲᱤ ᱜᱤᱫᱽᱨᱟᱹ ᱡᱟᱦᱟᱸ ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸ ᱠᱤᱱ ᱵᱟᱯᱞᱟ ᱞᱮᱱᱠᱷᱟᱱ ᱫᱚ ᱡᱟᱦᱟᱸ ᱠᱚ ᱵᱟᱞᱟᱭᱟᱜ ᱠᱟᱱᱟ ᱠᱚ, ᱩᱱᱠᱤᱱ ᱮᱸᱜᱟᱛ ᱟᱨᱤ ᱠᱚ, ᱵᱤᱥᱮᱥ ᱠᱟᱭᱛᱮ ᱮᱸᱜᱟᱛ ᱟᱨᱤ ᱠᱚ ᱥᱟᱡᱟᱣ ᱥᱟᱯᱲᱟᱣ ᱠᱟᱛᱮ ᱚᱸᱰᱮ ᱠᱚ ᱩᱰᱩᱠᱚᱜᱼᱟ, ᱴᱟᱢᱟᱠ ᱛᱩᱢᱫᱟᱜ ᱟᱛᱮ, ᱴᱟᱢᱟᱠ ᱛᱩᱢᱫᱟᱜ ᱛᱮ ᱮᱱᱮᱡ ᱮᱱᱮᱡ ᱛᱮ᱾ ᱟᱨ ᱠᱚᱲᱟ ᱜᱤᱫᱽᱨᱟᱹ ᱮᱸᱜᱟᱛ ᱟᱨᱤ ᱫᱚ ᱩᱱᱤ ᱫᱚ ᱛᱷᱟᱹᱨᱤ ᱨᱮ ᱜᱩᱲ ᱛᱟᱵᱮᱱ ᱥᱮ ᱱᱚᱝᱠᱟ ᱜᱩᱲ ᱠᱷᱟᱹᱡᱟᱹᱲᱤ ᱱᱚᱝᱠᱟ ᱤᱭᱟᱹ ᱠᱟᱛᱮ ᱞᱮ ᱟᱹᱜᱩᱭᱟ᱾ ᱟᱨ ᱫᱟᱹᱛᱟᱹᱱᱤ ᱠᱚ, ᱞᱚᱴᱟ ᱨᱮ ᱫᱟᱜ ᱠᱚ ᱟᱹᱜᱩ ᱠᱟᱛᱮ ᱱᱚᱣᱟ ᱫᱚ ᱩᱱᱠᱩ ᱡᱚᱛᱚᱭ ᱫᱟᱹᱛᱟᱹᱱᱤ ᱠᱚᱣᱟ᱾ ᱫᱟᱹᱛᱟᱹᱱᱤ ᱠᱮᱫ ᱠᱚᱣᱟ, ᱟᱪᱪᱷᱟ᱾ ᱛᱟᱨᱯᱚᱨᱮ ᱟᱫᱚᱭ ᱟᱡᱚ ᱠᱚᱣᱟ᱾ ᱚᱱᱟ ᱫᱚ ᱩᱱᱤ ᱡᱟᱦᱟᱸᱭ ᱵᱟᱹᱦᱩ ᱠᱩᱲᱤ ᱨᱮᱱ ᱟᱡ ᱜᱚᱜᱚ? ᱦᱳᱭ, ᱵᱟᱹᱦᱩ ᱠᱩᱲᱤ ᱨᱮᱱ ᱟᱡ ᱜᱚᱜᱚ, ᱟᱡ ᱟᱭᱳ ᱛᱟᱭ᱾ ᱦᱮᱸ, ᱟᱫᱚ ᱚᱱᱠᱟᱭ ᱦᱩᱛᱩᱢ ᱠᱮᱫ ᱠᱚᱣᱟᱭ, ᱫᱟᱹᱛᱟᱹᱱᱤ ᱠᱮᱫ ᱠᱚᱣᱟᱭ, ᱟᱡᱚ ᱠᱮᱫ ᱠᱚ ᱠᱷᱟᱱ ᱜᱮ, ᱟᱫᱚ ᱱᱤᱛᱚᱜ ᱫᱚ ᱚᱱᱟ ᱠᱟᱹᱢᱤ ᱫᱚ ᱠᱷᱟᱱ ᱟᱫᱚ ᱪᱟᱵᱟᱭᱮᱱᱟ ᱠᱷᱟᱱ᱾ ᱟᱨ ᱚᱱᱮ ᱡᱟᱦᱟᱸ ᱮᱱᱮᱡ ᱠᱚ ᱩᱰᱩᱝ ᱮᱱᱟ, ᱫᱟᱨᱟᱢ ᱠᱚ ᱩᱰᱩᱝ ᱮᱱᱟ ᱠᱷᱟᱱ, ᱴᱟᱢᱟᱠ ᱛᱩᱢᱫᱟᱜ ᱟᱛᱮ ᱚᱱᱟ ᱯᱮ ᱵᱮᱲ ᱠᱚ ᱟᱹᱪᱩᱨᱮᱱᱟ, ᱯᱮ ᱵᱮᱲ ᱟᱹᱪᱩᱨ ᱯᱚᱨᱮ ᱱᱟᱜ ᱠᱷᱟᱱ ᱟᱫᱚ ᱚᱱᱟ ᱫᱚᱠᱚ ᱟᱡᱚ ᱥᱮ ᱫᱟᱹᱛᱟᱹᱱᱤ ᱥᱮ ᱱᱚᱣᱟ ᱤᱭᱟᱹ ᱫᱚᱠᱚ ᱠᱟᱹᱢᱤᱭᱟ ᱱᱟᱜ ᱠᱷᱟᱱ᱾ ᱟᱫᱚ ᱡᱟᱭᱦᱳᱠ ᱟᱨᱠᱤ ᱚᱱᱠᱟ ᱠᱟᱛᱮ ᱱᱟᱜ ᱠᱷᱟᱱ ᱚᱸᱰᱮ ᱠᱚ ᱫᱟᱨᱟᱢ ᱠᱮᱫ ᱠᱚᱣᱟ, ᱫᱟᱨᱟᱢ ᱠᱟᱛᱮ ᱚᱸᱰᱮ ᱠᱚ ᱛᱟᱦᱮᱸᱭᱮᱱᱟ᱾ ᱮᱨᱯᱚᱨᱮ ᱠᱷᱟᱱ ᱜᱮ ᱠᱟᱹᱢᱤ ᱫᱚ ᱦᱩᱭᱩᱜ ᱠᱟᱱᱟ ᱪᱮᱫ, ᱱᱤᱛᱚᱜ ᱠᱚᱲᱟ ᱜᱤᱫᱽᱨᱟᱹ ᱥᱟᱶᱛᱮ ᱩᱱᱤ ᱵᱟᱹᱦᱩ ᱠᱩᱲᱤ ᱜᱤᱫᱽᱨᱟᱹᱭ ᱡᱟᱦᱟᱸ ᱫᱟᱫᱟ ᱛᱮᱫ ᱦᱳᱠ, ᱵᱚᱠᱚᱛ ᱛᱮᱫ ᱦᱳᱠ, ᱥᱟᱞᱦᱟ ᱵᱩᱱᱟᱹᱭ ᱠᱟᱹᱢᱤ ᱦᱩᱭᱩᱜᱼᱟ᱾ ᱚᱱᱟ ᱢᱟᱲᱟᱝ ᱨᱮ ᱱᱤᱛᱚᱜ ᱫᱚ ᱠᱷᱟᱱ ᱚᱱᱟ ᱡᱚᱠᱷᱚᱱ ᱠᱚ ᱟᱡᱚ ᱠᱮᱫᱮᱭᱟ, ᱚᱱᱟ ᱯᱚᱨᱮ ᱠᱷᱟᱱ ᱱᱤᱛᱚᱜ ᱫᱚ ᱩᱱᱤ ᱠᱚ ᱛᱩᱯᱩᱭᱮᱭᱟ᱾ ᱛᱩᱯᱩ ᱫᱚ ᱱᱚᱰᱮ ᱱᱟᱜ ᱠᱷᱟᱱ ᱱᱤᱛᱚᱜ ᱫᱚ ᱩᱱᱤ ᱡᱟᱦᱟᱸ ᱠᱩᱲᱤ ᱜᱤᱫᱽᱨᱟᱹᱭ ᱡᱟᱦᱟᱸ ᱠᱚ ᱵᱟᱹᱦᱩᱭᱮ ᱞᱟᱹᱜᱤᱫ ᱠᱷᱟᱱ ᱵᱟᱯᱞᱟ ᱦᱩᱭᱩᱜ ᱠᱟᱱ ᱛᱟᱭᱟ, ᱩᱱᱤ ᱟᱡᱤᱡ ᱛᱮ ᱥᱮ ᱫᱤᱫᱤ ᱛᱮ ᱱᱩᱜᱼᱩ ᱱᱩᱠᱩ ᱜᱮᱠᱚ ᱛᱩᱯᱩᱭᱟ ᱡᱟᱶᱟᱭ ᱜᱤᱫᱽᱨᱟᱹ ᱫᱚ᱾ ᱦᱟᱯᱮᱱ ᱵᱟᱯᱞᱟ ᱦᱩᱭ ᱛᱟᱭᱱᱚᱢ ᱫᱚ ᱩᱱᱤ ᱫᱚ ᱟᱡᱷᱱᱟᱨ ᱛᱮᱫ ᱦᱩᱭᱩᱜᱼᱟ᱾ ᱟᱡᱷᱱᱟᱨ ᱛᱮᱫ ᱜᱮ ᱚᱸᱰᱮ ᱫᱚ ᱛᱩᱯᱩᱭᱟ, ᱡᱟᱦᱟᱸᱭ ᱥᱟᱹᱜᱟᱹᱭᱟᱱ ᱦᱚᱲ ᱫᱚ ᱚᱸᱰᱮ ᱫᱚ ᱵᱟᱠᱚ ᱛᱩᱯᱩᱭᱟ᱾ ᱛᱟᱛᱮ ᱱᱤᱡᱮᱨᱤᱡ ᱢᱤᱫ ᱞᱟᱡ ᱵᱚᱭᱦᱟ ᱠᱩᱲᱤ ᱡᱩᱫᱤ ᱵᱟᱭ ᱛᱟᱦᱮᱸ ᱨᱮᱦᱚᱸ, ᱚᱱᱠᱟᱱ ᱥᱟᱹᱜᱟᱹᱭᱟᱱ ᱵᱚᱭᱦᱟ ᱠᱩᱲᱤ ᱫᱤᱫᱤ ᱛᱮᱫ ᱜᱮ ᱛᱩᱯᱩᱭᱟᱭ, ᱵᱚᱠᱚᱛ ᱠᱩᱲᱤ ᱫᱚ ᱵᱟᱝ, ᱫᱤᱫᱤ ᱛᱮᱫ ᱜᱮ᱾ ᱟᱪᱪᱷᱟ᱾ ᱢᱮᱱᱟᱜᱼᱟ, ᱚᱱᱟ ᱫᱚᱵᱚᱱ ᱧᱮᱞᱟ ᱱᱟᱜ ᱠᱷᱟᱱ᱾ ᱟᱫᱚ ᱚᱸᱰᱮ ᱱᱟᱜ ᱠᱷᱟᱱᱮ ᱛᱩᱯᱩ ᱠᱮᱫᱮᱭᱟ᱾ ᱚᱱᱟ ᱛᱩᱯᱩ ᱯᱚᱨᱮ ᱟᱫᱚ ᱱᱚᱣᱟ ᱠᱚᱫᱚ ᱠᱚᱛᱚᱠ ᱠᱚᱫᱚ ᱢᱮᱱᱟᱜ ᱠᱷᱟᱱ ᱚᱱᱮ ᱚᱠᱟ ᱞᱮᱠᱟᱱ ᱜᱚᱱᱚᱝᱟᱜ ᱛᱮᱜᱮ ᱵᱟᱯᱞᱟᱜ ᱠᱟᱱᱟ, ᱡᱩᱫᱤ 3 ᱴᱟᱠᱟ ᱜᱚᱱᱚᱝ ᱦᱮᱱᱟᱜᱼᱟ, ᱦᱮᱸ, ᱟᱫᱚ ᱚᱸᱰᱮ ᱛᱩᱯᱩᱭ ᱨᱮᱦᱚᱸ ᱠᱤᱱᱛᱩ ᱚᱸᱰᱮ ᱫᱚ ᱠᱤᱱᱛᱩ ᱚᱱᱮ ᱡᱟᱦᱟᱸ ᱯᱟᱞᱟᱴ ᱞᱩᱜᱽᱲᱤ, ᱚᱱᱟ ᱫᱚ ᱠᱩᱲᱤ ᱜᱤᱫᱽᱨᱟᱹ ᱮᱸᱜᱟᱛ ᱟᱯᱟᱛ ᱯᱟᱦᱴᱟ ᱠᱷᱚᱱ ᱮᱢ ᱨᱮᱱᱟᱜ ᱠᱟᱛᱷᱟ ᱠᱟᱱᱟ᱾ ᱚᱸᱰᱮ ᱫᱚ ᱠᱤᱱᱛᱩ ᱠᱩᱲᱤ ᱜᱤᱫᱽᱨᱟᱹ ᱮᱸᱜᱟᱛ ᱟᱯᱟᱛ ᱫᱚ ᱵᱟᱹᱠᱤᱱ ᱮᱢ ᱫᱟᱲᱮᱭᱟᱭ ᱦᱚᱛᱮᱡ ᱛᱮ ᱚᱱᱟ ᱫᱚᱭ ᱟᱹᱜᱩ ᱡᱚᱝᱟ, ᱟᱡ ᱚᱸᱰᱮ ᱫᱚᱭ ᱯᱟᱞᱟᱴᱚᱜᱼᱟ᱾ ᱟᱨ 7 ᱴᱟᱠᱟ ᱜᱚᱱᱚᱝ ᱨᱮ ᱥᱮ 5 ᱴᱟᱠᱟ ᱜᱚᱱᱚᱝ ᱨᱮᱫᱚ ᱚᱸᱰᱮ ᱫᱚ ᱠᱩᱲᱤ ᱜᱤᱫᱽᱨᱟᱹ ᱮᱸᱜᱟᱛ ᱟᱯᱟᱛ ᱯᱟᱦᱴᱟ ᱠᱷᱚᱱᱟᱜ ᱜᱮ ᱯᱟᱞᱟᱴ ᱞᱩᱜᱽᱲᱤ ᱫᱚ ᱚᱸᱰᱮ ᱫᱚᱭ ᱧᱟᱢᱟ᱾ ᱟᱪᱪᱷᱟ᱾ ᱚᱱᱠᱟ ᱜᱮ ᱛᱩᱯᱩ ᱯᱟᱞᱟᱴᱚᱜᱼᱟ ᱱᱟᱜ ᱠᱷᱟᱱ᱾ ᱯᱟᱞᱟᱴ ᱞᱮᱱᱠᱷᱟᱱ ᱜᱮ ᱟᱫᱚ ᱱᱤᱛᱚᱜ ᱥᱟᱞᱟ ᱵᱩᱱᱟᱹᱭ ᱦᱩᱭᱩᱜᱼᱟ᱾ ᱟᱫᱚ ᱱᱚᱰᱮ ᱛᱟᱦᱚᱞᱮ ᱱᱚᱜᱼᱚᱭ ᱟᱡᱷᱱᱟᱨ ᱛᱮᱫ ᱡᱟᱦᱟᱸᱭ ᱦᱩᱭᱩᱜ ᱠᱟᱱᱟ, ᱱᱩᱭ ᱠᱚᱲᱟ ᱜᱤᱫᱽᱨᱟᱹ ᱡᱚᱠᱷᱚᱱ ᱜᱮ ᱵᱟᱯᱞᱟᱜ ᱟᱭ ᱱᱩᱭ ᱠᱩᱲᱤ ᱜᱤᱫᱽᱨᱟᱹ ᱥᱟᱶ, ᱱᱩᱭ ᱠᱩᱲᱤ ᱜᱤᱫᱽᱨᱟᱹᱭ ᱟᱡ ᱫᱤᱫᱤ ᱫᱚ ᱩᱱᱤ ᱫᱚ ᱟᱡᱷᱱᱟᱨ ᱛᱮᱫ ᱦᱩᱭᱩᱜ ᱠᱟᱱᱟ᱾ ᱟᱡᱷᱱᱟᱨ ᱛᱮᱫ ᱜᱮ ᱚᱸᱰᱮ ᱛᱩᱯᱩᱭᱮᱭᱟ᱾ ᱪᱮᱫᱟᱜ? ᱱᱚᱣᱟ ᱨᱮᱱᱟᱜ ᱢᱮᱱᱮᱛ ᱫᱚ ᱱᱚᱣᱟ ᱠᱟᱱᱟ ᱡᱮ ᱩᱱᱤ ᱫᱚ ᱡᱮᱦᱮᱛᱩ ᱵᱚᱭᱦᱟ ᱠᱩᱲᱤ ᱠᱤᱱ ᱦᱟᱨᱟ ᱟᱠᱟᱱᱟ ᱢᱤᱫ ᱢᱤᱫ ᱛᱮ, ᱩᱱᱤ ᱚᱠᱚᱭ ᱥᱟᱶ ᱵᱟᱯᱞᱟ ᱦᱩᱭᱩᱜ ᱠᱟᱱ ᱛᱟᱭᱟ, ᱩᱱᱤ ᱢᱟᱛᱚ ᱱᱩᱭ ᱠᱚᱲᱟ ᱜᱤᱫᱽᱨᱟᱹ ᱥᱟᱶ, ᱱᱩᱭ ᱡᱟᱶᱟᱭ ᱥᱟᱶ ᱫᱚ ᱥᱚᱵ ᱫᱤᱱ ᱜᱮ, ᱪᱤᱨᱚᱫᱤᱱ ᱜᱮ ᱛᱟᱦᱮᱱᱟ ᱱᱟᱜ ᱠᱷᱟᱱ ᱟᱡᱤᱵᱚᱱ᱾ ᱠᱤᱱᱛᱩ ᱩᱱᱤ ᱫᱤᱫᱤ ᱛᱮᱫ ᱫᱚ ᱥᱮ ᱟᱡᱤ ᱛᱮᱫ ᱫᱚ ᱩᱱᱤ ᱫᱚ ᱛᱤᱥ ᱦᱚᱸ ᱠᱤᱱᱛᱩ ᱱᱩᱭᱟᱜ ᱦᱚᱲᱢᱚ ᱫᱚ ᱞᱟᱹᱵᱤᱫ ᱛᱟᱭᱟ ᱥᱮ ᱠᱮᱴᱮᱡ ᱛᱟᱭᱟ, ᱥᱮ ᱱᱩᱭ ᱫᱚ ᱛᱤᱥ ᱦᱚᱸ ᱟᱫᱚ ᱵᱟᱭ ᱡᱚᱴᱮᱫᱮᱭᱟ᱾ ᱛᱮᱦᱮᱧ ᱜᱮ ᱩᱱᱤ ᱫᱚ ᱰᱟᱺᱜᱩᱣᱟᱹ ᱮᱠᱷᱚᱱᱳ ᱯᱚᱨᱡᱚᱱᱛᱚ ᱢᱮᱱᱟᱭ ᱜᱮ ᱦᱚᱛᱮᱡ ᱛᱮᱜᱮ ᱩᱱᱤ ᱫᱚ ᱡᱚᱴᱮᱫ ᱨᱮᱱᱟᱜ ᱫᱟᱣ ᱫᱚ ᱱᱤᱛᱚᱜ ᱫᱚ ᱢᱮᱱᱟᱜ ᱛᱟᱭᱟ, ᱚᱱᱟᱛᱮ ᱩᱱᱤ ᱜᱮ ᱛᱩᱯᱩᱭᱮᱭᱟᱭ᱾ ᱱᱚᱣᱟ ᱜᱮ ᱞᱟᱥᱴ ᱪᱟᱱᱥ ᱠᱟᱱ ᱛᱟᱭᱟ ᱡᱟᱦᱟᱸ ᱫᱚ ᱩᱱᱤ ᱡᱚᱴᱮᱫ ᱨᱮᱱᱟᱜ᱾ ᱮᱨᱯᱚᱨᱮ ᱫᱚ ᱠᱤᱱᱛᱩ ᱡᱚᱠᱷᱚᱱ ᱜᱮ ᱵᱟᱯᱞᱟ ᱦᱩᱭᱱᱟ, ᱵᱟᱯᱞᱟ ᱦᱩᱭ ᱛᱟᱭᱱᱚᱢ ᱫᱚ ᱠᱤᱱᱛᱩ ᱟᱫᱚ ᱩᱱᱤ ᱫᱚ ᱟᱡᱷᱱᱟᱨ ᱢᱮᱱᱛᱮ ᱜᱮ ᱢᱚᱱᱮᱭᱮᱭᱟᱭ, ᱟᱡᱷᱱᱟᱨ ᱢᱮᱱᱛᱮ ᱜᱮ ᱢᱮᱛᱟᱭᱟ, ᱩᱱᱤᱭᱟᱜ ᱩᱢᱩᱞ ᱦᱚᱸ ᱩᱢᱩᱞᱮ ᱚᱪᱚᱜ ᱟᱛᱟᱭᱟ, ᱩᱱᱤᱭᱟᱜ ᱧᱩᱛᱩᱢ ᱵᱟᱭ ᱧᱩᱢ ᱛᱟᱭᱟ, ᱥᱮ ᱩᱱᱠᱤᱱ ᱡᱩᱫᱤ ᱡᱟᱦᱟᱸ ᱞᱮᱠᱟ ᱟᱪᱚᱢᱠᱟ ᱡᱟᱦᱟᱸ ᱨᱮ ᱦᱚᱭᱛᱳ ᱚᱡᱟᱱᱛᱮ ᱛᱮᱠᱤᱱ ᱛᱟᱯᱟᱠᱤᱡ ᱞᱮᱱᱠᱷᱟᱱ ᱥᱮ ᱠᱤᱱ ᱡᱚᱯᱚᱴᱮᱫ ᱜᱚᱱ ᱨᱮ ᱫᱷᱚᱨᱚᱜ ᱨᱮᱦᱚᱸ, ᱩᱱᱠᱤᱱᱟᱜ ᱢᱤᱫᱴᱟᱝ ᱚᱱᱟ ᱥᱩᱫᱽᱫᱷᱚ ᱞᱟᱹᱜᱤᱫ ᱛᱮ ᱚᱱᱠᱟᱱᱟᱜ ᱠᱚ ᱠᱟᱹᱢᱤᱭᱟ᱾ ᱦᱮᱸ, ᱟᱫᱚ ᱚᱱᱠᱟᱱᱟᱜ ᱢᱮᱱᱟᱜᱼᱟ᱾ ᱟᱡᱷᱱᱟᱨᱮᱭᱟ ᱫᱚ ᱱᱚᱜᱼᱚ ᱱᱚᱝᱠᱟ ᱠᱚ ᱢᱟᱹᱱᱚᱜᱼᱟ, ᱡᱮ ᱟᱡᱷᱱᱟᱨ ᱛᱮᱫ ᱦᱚᱸ ᱱᱟᱜ ᱠᱷᱟᱱ ᱩᱱᱤ ᱡᱟᱶᱟᱭ ᱠᱚᱲᱟ ᱜᱤᱫᱽᱨᱟᱹ ᱫᱚ ᱛᱤᱥ ᱦᱚᱸ ᱧᱩᱛᱩᱢ ᱵᱟᱭ ᱧᱩᱢᱟ, ᱥᱮ ᱩᱱᱤ ᱥᱟᱶ ᱵᱟᱭ, ᱟᱨ ᱠᱚᱲᱟ ᱜᱤᱫᱽᱨᱟᱹ ᱦᱚᱸ ᱩᱱᱤ ᱟᱡᱷᱱᱟᱨ ᱛᱮᱫ ᱥᱟᱶ ᱫᱚ ᱵᱟᱭ ᱡᱚᱯᱚᱴᱮᱫᱟ, ᱩᱱᱤ ᱧᱩᱛᱩᱢ ᱵᱟᱭ ᱧᱩᱢ ᱛᱟᱭᱟ᱾ ᱱᱚᱜᱼᱚ ᱱᱚᱝᱠᱟ ᱦᱩᱭ ᱠᱟᱱᱟ᱾ ᱩᱱᱟᱹᱜ ᱜᱟᱱ ᱜᱮ ᱚᱱᱟ ᱥᱟᱹᱜᱟᱹᱭ ᱨᱮᱱᱟᱜ ᱢᱟᱹᱱ ᱫᱚ ᱢᱮᱱᱟᱜᱼᱟ᱾ ᱟᱫᱚ ᱱᱚᱜᱼᱚ ᱱᱚᱝᱠᱟ ᱠᱟᱛᱮ ᱱᱟᱜ ᱠᱷᱟᱱ ᱱᱚᱰᱮ ᱱᱩᱠᱤᱱ ᱟᱡᱷᱱᱟᱨᱮᱭᱟ ᱠᱤᱱ, ᱟᱡᱷᱱᱟᱨ ᱛᱮᱫ ᱜᱮ ᱱᱚᱰᱮ ᱛᱩᱯᱩ ᱠᱮᱫᱮᱭᱟᱭ᱾ ᱟᱪᱪᱷᱟ, ᱱᱚᱰᱮ ᱱᱟᱜ ᱠᱷᱟᱱ ᱟᱫᱚ ᱚᱱᱟ ᱢᱟᱲᱟᱝ ᱨᱮ ᱠᱟᱹᱴᱤᱡ ᱪᱩᱞᱩᱝ ᱱᱚᱰᱮ ᱠᱟᱹᱴᱤᱡ ᱵᱚᱱ ᱮᱛᱚᱢ ᱦᱚᱴᱚ ᱠᱟᱫᱟ᱾ ᱱᱚᱜᱼᱚᱭ ᱡᱮ ᱡᱚᱠᱷᱚᱱ ᱜᱮ ᱩᱱᱤ ᱠᱚᱲᱟ ᱜᱤᱫᱽᱨᱟᱹ ᱱᱟᱜ ᱠᱷᱟᱱ ᱠᱚ ᱟᱫᱚ ᱠᱚ ᱮᱸᱜᱟᱛᱟᱨᱤ ᱠᱚ ᱦᱮᱡ ᱠᱟᱛᱮ ᱡᱚᱠᱷᱚᱱ ᱯᱮ ᱟᱠᱷᱲᱟ ᱠᱚ ᱮᱱᱮᱡ ᱠᱟᱱᱟ, ᱱᱟᱜ ᱠᱷᱟᱱ ᱠᱚ ᱟᱹᱪᱩᱨᱚᱜ ᱠᱟᱱᱟ, ᱩᱱ ᱡᱚᱠᱷᱚᱱ ᱩᱱᱤ ᱠᱚᱲᱟ ᱜᱤᱫᱽᱨᱟᱹ ᱠᱚᱛᱚᱠ ᱜᱩᱞᱳ ᱱᱚᱝᱠᱟᱱ ᱨᱟᱦᱟ ᱟᱛᱮᱫ ᱟᱫᱚ ᱠᱚ ᱩᱱᱤ ᱫᱚᱠᱚ ᱪᱮᱨᱮᱡᱮᱭᱟ, ᱡᱟᱦᱟᱸ ᱫᱚ ᱚᱸᱰᱮ ᱫᱚ ᱟᱸᱡᱚᱢ ᱛᱮᱫᱚ ᱠᱷᱟᱨᱟᱯ ᱜᱮ ᱟᱸᱡᱚᱢᱚᱜ ᱠᱟᱱᱟ, ᱠᱤᱱᱛᱩ ᱚᱱᱟ ᱫᱩᱞᱟᱹᱲ ᱨᱮᱱᱟᱜ ᱨᱟᱦᱟ ᱠᱟᱱᱟ᱾ ᱚᱱᱟ ᱫᱚ ᱢᱤᱫᱴᱟᱝ ᱩᱱᱠᱩᱣᱟᱜ ᱯᱚᱨᱤᱪᱤᱛᱤ ᱞᱟᱹᱜᱤᱫ ᱛᱮ ᱚᱱᱟ ᱩᱱᱤ ᱫᱚᱠᱚ ᱮᱜᱮᱨᱮ ᱠᱟᱱᱟ, ᱥᱮᱠᱚ ᱚᱱᱟ ᱫᱚᱠᱚ ᱥᱮᱨᱮᱧ ᱮᱫᱟ᱾ ᱱᱩᱠᱩ ᱡᱟᱦᱟᱸ ᱮᱨᱮᱞ ᱛᱮᱫ ᱠᱩᱲᱤ ᱛᱟᱠᱚ ᱥᱮ ᱟᱡᱷᱱᱟᱨ ᱛᱮᱫ ᱠᱩᱲᱤ ᱛᱟᱠᱚ, ᱩᱱ ᱦᱟᱹᱵᱤᱡ ᱫᱚ ᱩᱱᱤ ᱫᱚ ᱰᱟᱺᱜᱩᱣᱟᱹ ᱜᱮᱭᱟ ᱠᱚ, ᱩᱱᱤ ᱫᱚ ᱵᱟᱯᱞᱟ ᱫᱚ ᱟᱹᱣᱨᱤ ᱦᱩᱭᱩᱜ ᱛᱟᱭᱟ, ᱚᱱᱟᱛᱮ ᱚᱱᱟ ᱫᱚᱠᱚ ᱥᱮᱨᱮᱧ ᱟᱠᱟᱫᱟ᱾ ᱡᱟᱭᱦᱳᱠ ᱟᱨᱠᱤ, ᱚᱱᱟ ᱥᱮᱨᱮᱧ ᱨᱮᱱᱟᱜ ᱫᱚ ᱦᱚᱭᱛᱳ ᱟᱵᱚ ᱟᱸᱡᱚᱢ ᱛᱮ ᱱᱟᱥᱮ ᱚᱱᱟ ᱫᱚ ᱠᱟᱹᱴᱤᱡ ᱠᱟᱛᱷᱟ ᱠᱚ ᱠᱟᱹᱴᱤᱡ ᱤᱭᱟᱹ ᱧᱚᱜ ᱜᱮᱭᱟ, ᱪᱟᱪᱟᱨ ᱦᱚᱲ ᱜᱮᱭᱟ᱾ ᱮᱱᱛᱮ ᱨᱮᱦᱚᱸ ᱠᱤᱱᱛᱩ ᱱᱩᱠᱩ ᱥᱮᱨᱮᱧ ᱠᱟᱱᱟ ᱥᱮ ᱡᱟᱦᱟᱸ ᱠᱚ ᱚᱱᱟ ᱠᱚᱠᱚ ᱨᱚᱲ ᱠᱟᱱᱟ, ᱩᱱᱠᱩ ᱫᱚ ᱠᱤᱱᱛᱩ ᱦᱟᱯᱮᱱ ᱫᱤᱱ ᱨᱮ ᱠᱤᱱᱛᱩ ᱩᱱᱠᱩ ᱜᱮ ᱡᱷᱚᱛᱚ ᱠᱷᱚᱱ ᱱᱤᱭᱟᱨᱮᱥᱴ ᱟᱡ ᱨᱮᱱ ᱥᱟᱹᱜᱟᱹᱭ ᱨᱮᱱ ᱦᱚᱲ ᱠᱚ ᱦᱩᱭᱩᱜ ᱠᱟᱱᱟ᱾ ᱟᱪᱪᱷᱟ ᱜᱚᱝᱠᱮ, ᱱᱚᱣᱟ ᱫᱚ ᱩᱱᱤ ᱡᱟᱦᱟᱸᱭ ᱵᱟᱹᱦᱩ ᱠᱩᱲᱤ ᱦᱩᱭᱩᱜ ᱠᱟᱱᱟᱭ, ᱱᱚᱣᱟ ᱫᱚ ᱡᱟᱦᱟᱸᱭ ᱵᱟᱹᱦᱩ ᱠᱩᱲᱤ ᱦᱩᱭᱩᱜ ᱠᱟᱱᱟᱭ, ᱩᱱᱤ ᱨᱮᱱ ᱚᱠᱚᱭ ᱠᱚ ᱥᱮᱨᱮᱧᱟ? ᱟᱡ ᱫᱤᱫᱤ ᱛᱟᱠᱚ ᱥᱮ ᱢᱤᱥᱨᱟᱛ ᱛᱟᱠᱚ, ᱢᱟᱱᱮ ᱵᱚᱠᱚᱛ ᱠᱩᱲᱤ ᱛᱟᱠᱚ? ᱚᱸᱰᱮ ᱠᱚ ᱥᱮᱨᱮᱧᱟ ᱡᱩᱫᱤᱭᱳ, ᱠᱤᱱᱛᱩ ᱚᱱᱟ ᱫᱚ ᱩᱱᱤ ᱨᱮᱱ ᱮᱨᱮᱞ ᱛᱮᱫ ᱠᱩᱲᱤ ᱛᱟᱠᱚ ᱜᱮ ᱚᱱᱟ ᱫᱚ ᱥᱮᱨᱮᱧ ᱨᱮᱱᱟᱜ ᱠᱟᱛᱷᱟ ᱠᱟᱱ ᱛᱟᱠᱚᱣᱟ᱾ ᱮᱱᱛᱮ ᱨᱮᱦᱚᱸ ᱡᱮᱦᱮᱛᱩ ᱰᱟᱺᱜᱩᱣᱟᱹ ᱜᱮᱭᱟ, ᱟᱡᱷᱱᱟᱨ ᱛᱮᱫ ᱛᱟᱠᱚ ᱠᱚ ᱥᱮᱨᱮᱧ ᱮᱫᱟ ᱚᱸᱰᱮ ᱫᱚ᱾ ᱠᱤᱱᱛᱩ ᱚᱸᱰᱮ ᱫᱚ ᱥᱮᱨᱮᱧ ᱮᱨᱮᱞ ᱛᱮᱫ ᱠᱩᱲᱤ ᱛᱟᱠᱚ ᱠᱚ ᱥᱮᱨᱮᱧᱟ᱾ ᱪᱮᱫᱟᱜ ᱥᱮ ᱱᱚᱣᱟ ᱥᱮᱨᱮᱧ ᱨᱮᱱᱟᱜ ᱚᱨᱛᱷᱚ ᱫᱚ ᱱᱚᱣᱟ ᱠᱟᱱᱟ ᱡᱮ ᱩᱱᱤ ᱫᱚ ᱦᱟᱯᱮᱱ ᱫᱤᱱ ᱫᱚ ᱠᱤᱱᱛᱩ ᱩᱱᱠᱩ ᱮᱨᱮᱞ ᱛᱮᱫ ᱠᱩᱲᱤ ᱛᱟᱠᱚ ᱜᱮ ᱠᱤᱱᱛᱩ ᱵᱮᱥᱤ ᱫᱚᱭ ᱫᱩᱞᱟᱹᱲ ᱟᱠᱚᱣᱟ᱾ ᱟᱡ ᱦᱟᱸᱰᱮ ᱡᱮᱢᱚᱱ ᱢᱤᱥᱨᱟᱭ ᱛᱟᱦᱮᱸ ᱞᱮᱱ ᱛᱟᱭᱟ, ᱱᱚᱰᱮ ᱢᱤᱥᱨᱟ ᱫᱚ ᱱᱩᱠᱩᱭ ᱧᱟᱢ ᱠᱮᱫ᱾ ᱱᱚᱝᱠᱟ ᱠᱷᱮᱛᱨᱚ ᱦᱚᱸ ᱠᱤᱱᱛᱩ ᱚᱱᱠᱟᱱᱟᱜ ᱢᱮᱱᱟᱜᱼᱟ᱾ ᱱᱟᱜ ᱠᱷᱟᱱ ᱠᱩᱲᱤ ᱜᱤᱫᱽᱨᱟᱹ ᱦᱚᱸ ᱚᱱᱠᱟ ᱠᱚ ᱮᱜᱮᱨᱮᱭᱟ ᱥᱮ ᱚᱱᱠᱟ ᱠᱚ ᱥᱮᱨᱮᱧ ᱟᱭᱟ ᱠᱷᱟᱱ᱾ ᱟᱫᱚ ᱠᱚᱲᱟ ᱜᱤᱫᱽᱨᱟᱹ ᱠᱷᱮᱛᱨᱚ ᱨᱮᱫᱚ ᱱᱚᱣᱟ ᱠᱟᱱᱟ ᱡᱮ ᱩᱱᱠᱩ ᱡᱟᱦᱟᱸ ᱠᱚ ᱥᱮᱨᱮᱧ ᱠᱟᱱᱟ, ᱩᱱᱠᱩ ᱡᱟᱦᱟᱸ ᱠᱚ ᱨᱚᱲ ᱠᱟᱱᱟ, ᱩᱱᱠᱩ ᱫᱚ ᱚᱱᱠᱟᱱ ᱥᱟᱹᱜᱟᱹᱭᱟᱱ ᱦᱚᱲ ᱠᱚ ᱨᱚᱲ ᱠᱟᱱᱟ ᱥᱮ ᱠᱚ ᱥᱮᱨᱮᱧ ᱮᱫᱟ, ᱩᱱᱠᱩ ᱫᱚ ᱦᱟᱯᱮᱱ ᱫᱤᱱ ᱫᱚ ᱢᱤᱫᱴᱟᱝ ᱠᱷᱩᱵ ᱥᱩᱞᱩᱠ ᱥᱟᱹᱜᱟᱹᱭᱟᱱ ᱠᱩᱲᱤ ᱜᱤᱫᱽᱨᱟᱹ ᱠᱚ ᱠᱟᱱᱟ ᱥᱮ ᱵᱟᱝ, ᱥᱩᱨ ᱨᱮᱱ ᱦᱚᱲ ᱠᱚ ᱦᱩᱭᱩᱜ ᱠᱟᱱᱟ ᱱᱚᱝᱠᱟᱱ ᱠᱚ᱾ ᱟᱫᱚ ᱱᱚᱝᱠᱟᱭ ᱛᱩᱯᱩ ᱠᱮᱫᱮ ᱠᱷᱟᱱ ᱟᱫᱚ ᱩᱱᱤ ᱫᱚ ᱠᱷᱟᱱ ᱯᱟᱞᱟᱴ ᱮᱱᱟ᱾ ᱟᱫᱚ ᱯᱟᱞᱟᱴ ᱫᱚᱵᱚᱱ ᱞᱟᱹᱭ ᱠᱮᱫᱟ ᱱᱟᱜ ᱠᱷᱟᱱ 3 ᱴᱟᱠᱟ ᱜᱚᱱᱚᱝ ᱵᱟᱫ ᱛᱮ ᱡᱟᱦᱟᱸ 5 ᱴᱟᱠᱟ ᱢᱮᱱᱟᱜᱼᱟ, 7 ᱴᱟᱠᱟ ᱢᱮᱱᱟᱜᱼᱟ, 12 ᱴᱟᱠᱟ ᱢᱮᱱᱟᱜᱼᱟ, ᱡᱷᱚᱛᱚ ᱜᱚᱱᱚᱝ ᱟᱱ ᱵᱟᱯᱞᱟ ᱨᱮᱜᱮ ᱱᱟᱜ ᱠᱷᱟᱱ ᱚᱱᱟ ᱯᱟᱞᱟᱴ ᱞᱩᱜᱽᱲᱤ ᱫᱚᱠᱚ ᱧᱟᱢᱟ ᱠᱷᱟᱱ ᱠᱩᱲᱤ ᱜᱤᱫᱽᱨᱟᱹ ᱮᱸᱜᱟᱛ ᱟᱯᱟᱛ ᱯᱟᱦᱴᱟ ᱠᱷᱚᱱᱟᱜ᱾ ᱚᱸᱰᱮ ᱯᱟᱞᱟᱴ ᱠᱟᱛᱮ ᱟᱫᱚ ᱱᱤᱛᱚᱜ ᱫᱚ ᱩᱱᱤ ᱫᱚᱭ ᱛᱮᱭᱟᱨᱚᱜᱼᱟ ᱱᱟᱜ ᱠᱷᱟᱱ᱾ ᱩᱱᱤ ᱡᱟᱦᱟᱸ ᱠᱩᱲᱤ ᱜᱤᱫᱽᱨᱟᱹᱭ ᱵᱚᱠᱚᱛ ᱠᱚᱲᱟ ᱥᱟᱝ ᱥᱮ ᱫᱟᱫᱟ ᱛᱮᱫ ᱥᱟᱝ ᱡᱟᱦᱟᱸ ᱩᱱᱤ ᱠᱚᱲᱟ ᱜᱤᱫᱽᱨᱟᱹᱭ ᱵᱟᱦᱚᱧᱦᱟᱨ ᱛᱮᱫ ᱦᱩᱭᱩᱜᱼᱟ ᱥᱮ ᱩᱱᱤ ᱮᱨᱮᱞ ᱛᱮᱫ ᱠᱚᱲᱟ ᱦᱩᱭᱩᱜᱼᱟ, ᱩᱱᱤ ᱥᱟᱞᱟ ᱜᱩᱱᱟᱹᱭ ᱠᱟᱹᱢᱤ ᱱᱟᱜ ᱠᱷᱟᱱ ᱚᱱᱟ ᱠᱚ ᱠᱟᱹᱢᱤᱭᱟ᱾ ᱠᱩᱲᱤ ᱜᱤᱫᱽᱨᱟᱹ ᱤᱛᱩᱫ ᱥᱤᱸᱫᱩᱨ ᱢᱟᱲᱟᱝ ᱨᱮ, ᱤᱛᱩᱫ ᱢᱟᱲᱟᱝ ᱨᱮ, ᱠᱩᱲᱤ ᱜᱤᱫᱽᱨᱟᱹ ᱥᱟᱶ ᱵᱟᱯᱞᱟ ᱢᱟᱲᱟᱝ ᱨᱮ ᱚᱱᱟ ᱫᱚ ᱥᱟᱞᱟ ᱜᱩᱱᱟᱹᱭ ᱫᱚᱠᱚ ᱠᱟᱹᱢᱤᱭᱟ᱾ ᱟᱫᱚ ᱚᱱᱟᱛᱮ ᱟᱫᱚ ᱱᱤᱛᱚᱜ ᱫᱚ ᱛᱩᱯᱩᱭᱮᱱ ᱠᱷᱟᱱ ᱜᱮ ᱟᱫᱚ ᱩᱱᱤ ᱫᱚᱠᱚ ᱥᱟᱡᱟᱣᱮᱭᱟ᱾ ᱚᱠᱟ ᱞᱮᱠᱟ ᱥᱟᱡᱟᱣ ᱠᱟᱛᱮ ᱦᱮᱡ ᱞᱮᱱ ᱛᱟᱦᱮᱸᱱᱟ, ᱚᱱᱠᱟ ᱜᱮ ᱫᱷᱩᱛᱤ ᱠᱚ, ᱫᱟᱹᱲᱤ ᱠᱚ ᱟᱛᱮᱫ ᱟᱫᱚ ᱠᱚ ᱥᱟᱡᱟᱣ ᱠᱮᱫᱮ ᱛᱮ ᱟᱫᱚ ᱱᱤᱛᱚᱜ ᱫᱚ ᱩᱱᱤ ᱡᱟᱦᱟᱸ ᱛᱮᱧᱟᱝ ᱛᱮᱫ ᱱᱟᱜ ᱥᱟᱫᱚᱢ ᱦᱮᱡ ᱟᱠᱟᱱᱟ, ᱩᱱᱤ ᱨᱮ ᱜᱷᱚᱬᱟᱭᱮᱭᱟᱭ᱾ ᱟᱨ ᱚᱸᱰᱮ ᱠᱚ ᱤᱫᱤ ᱛᱚᱨᱟ ᱟᱠᱟᱫᱟ ᱥᱟᱹᱜᱩᱱ ᱴᱷᱤᱞᱤ ᱨᱮ ᱫᱟᱜ, ᱚᱱᱟ ᱩᱞ ᱰᱷᱟᱹᱣᱨᱟᱹᱜ ᱢᱮᱱᱟᱜᱼᱟ, ᱚᱱᱟᱛᱮ ᱟᱨ ᱱᱚᱰᱮ ᱚᱱᱟ ᱥᱟᱶᱛᱮ ᱚᱱᱟ ᱨᱟᱢᱵᱲᱟ ᱟᱨ ᱟᱫᱣᱟ ᱪᱟᱣᱞᱮ, ᱱᱚᱣᱟ ᱠᱚ ᱜᱚᱪᱷᱟᱭᱟ᱾ ᱮᱸᱜᱟᱛ ᱛᱮᱫ ᱫᱚᱭ ᱜᱷᱚᱬᱟ ᱠᱟᱭᱟ᱾ ᱟᱨ ᱚᱱᱟ ᱥᱟᱶᱛᱮ ᱱᱩᱭ ᱡᱟᱦᱟᱸ ᱫᱤᱫᱤ ᱛᱮᱫ ᱮ ᱦᱩᱭᱩᱜ ᱥᱮ ᱚᱱᱠᱟᱱ ᱜᱚᱲᱚᱢ ᱛᱮᱫ ᱮ ᱦᱩᱭᱩᱜ, ᱱᱩᱭ ᱫᱚ ᱠᱤᱝᱵᱟ ᱚᱱᱠᱟᱱ ᱟᱹᱛᱩ ᱨᱤᱱᱤᱡ ᱦᱚᱸ ᱡᱟᱦᱟᱸ ᱞᱮᱠᱟᱱ ᱥᱟᱹᱜᱟᱹᱭᱟᱱ ᱢᱤᱫᱴᱟᱝ ᱡᱟᱦᱟᱸᱭ ᱠᱚᱲᱟ ᱜᱤᱫᱽᱨᱟᱹ ᱦᱚᱸ, ᱠᱚᱲᱟ ᱦᱚᱯᱚᱱ ᱦᱚᱸ, ᱩᱱᱤ ᱫᱚ ᱚᱱᱟ ᱥᱟᱹᱜᱩᱱ ᱴᱷᱤᱞᱤ ᱨᱮᱱᱟᱜ ᱫᱟᱜ ᱩᱰᱟᱹᱣ ᱟᱛᱮ ᱤᱭᱟᱹ ᱠᱟᱜ, ᱚᱱᱟ ᱫᱚ ᱡᱚᱠᱷᱚᱱ ᱜᱮ ᱟᱫᱚ ᱯᱮ ᱵᱤᱨ ᱴᱷᱮᱱ ᱟᱹᱪᱩᱨᱚᱜᱼᱟ ᱚᱱᱟ ᱪᱷᱟᱢᱰᱟ ᱨᱮ, ᱦᱟᱱᱛᱮ ᱠᱷᱚᱱᱟᱜ ᱩᱱᱤ ᱠᱩᱲᱤ ᱜᱤᱫᱽᱨᱟᱹᱭ ᱫᱟᱫᱟ ᱛᱮᱫ ᱦᱚᱸ ᱠᱚ ᱩᱱᱤ ᱜᱷᱚᱬᱟ ᱠᱟᱫᱮᱭᱟ, ᱚᱱᱠᱟ ᱜᱮ ᱩᱱᱤ ᱦᱚᱸ ᱥᱟᱡᱟᱣ ᱠᱟᱱᱟ ᱡᱟᱶᱟᱭ ᱠᱚᱲᱟ ᱞᱮᱠᱟ, ᱫᱟᱦᱲᱤ ᱠᱟᱱᱟ, ᱫᱷᱩᱛᱤ ᱠᱟᱱᱟ, ᱚᱱᱟ ᱠᱚᱭ ᱜᱚᱪᱷᱟ ᱠᱟᱣᱱᱟ, ᱟᱨ ᱚᱱᱠᱟ ᱦᱚᱸ ᱩᱞ ᱰᱷᱟᱹᱣᱨᱟᱹ ᱨᱮ, ᱤᱭᱟᱹ, ᱥᱟᱹᱜᱩᱱ ᱴᱷᱤᱞᱤ ᱨᱮ ᱫᱟᱜ ᱩᱞ ᱰᱷᱟᱹᱣᱨᱟᱹ ᱟᱛᱮ, ᱚᱱᱟ ᱩᱞ ᱰᱷᱟᱹᱣᱨᱟᱹ ᱨᱮᱱᱟᱜ ᱫᱟᱜ ᱟᱛᱮ ᱠᱤᱱ ᱤᱨᱪᱤ ᱩᱢᱩᱜᱼᱟ᱾ ᱯᱮ ᱵᱤᱨ ᱱᱚᱝᱠᱟ ᱠᱤᱱ ᱟᱹᱪᱩᱨᱮᱱᱟ, ᱟᱹᱪᱩᱨ ᱠᱮᱫ ᱠᱤᱱᱟ ᱠᱚ᱾ ᱚᱱᱟ ᱫᱚᱠᱚ ᱢᱮᱛᱟᱜ ᱠᱟᱱᱟ, ᱟᱫᱚ ᱱᱚᱣᱟ ᱢᱟᱲᱟᱝ ᱨᱮ ᱠᱟᱹᱴᱤᱡ ᱵᱚᱱ ᱜᱟᱞᱢᱟᱨᱟᱣ ᱠᱮᱫᱟ, ᱱᱚᱜᱼᱚᱭ ᱡᱮ ᱱᱚᱣᱟ ᱥᱟᱞᱟ ᱵᱩᱱᱟᱹᱭ ᱠᱟᱹᱢᱤ ᱫᱚ, ᱱᱚᱣᱟ ᱫᱚ ᱱᱚᱝᱠᱟᱱ ᱡᱟᱭᱜᱟ ᱨᱮᱵᱚᱱ ᱟᱹᱜᱩ ᱠᱟᱫᱟ, ᱱᱚᱣᱟ ᱫᱚ ᱢᱤᱫᱴᱟᱝ ᱞᱟᱹᱲᱦᱟᱹᱭ ᱠᱟᱱᱟ᱾ ᱞᱟᱹᱲᱦᱟᱹᱭ ᱨᱮ ᱵᱚᱱᱫᱤ ᱦᱚᱪᱚᱜᱼᱟᱭ ᱱᱩᱭ ᱠᱩᱲᱤ ᱜᱤᱫᱽᱨᱟᱹᱭ ᱫᱟᱫᱟ ᱛᱮᱫ ᱥᱮ ᱵᱚᱠᱚᱛ ᱠᱚᱲᱟ, ᱱᱩᱭ ᱫᱚᱭ ᱵᱚᱱᱫᱤ ᱦᱚᱪᱚᱜᱼᱟ᱾ ᱟᱹᱪᱩᱨ ᱟᱹᱪᱩᱨ ᱛᱮᱜᱮ ᱯᱮ ᱫᱷᱟᱣ ᱡᱚᱠᱷᱚᱱ ᱠᱤᱱ ᱟᱹᱪᱩᱨᱮᱱᱟ, ᱩᱞ ᱰᱷᱟᱹᱣᱨᱟᱹ ᱨᱮᱱᱟᱜ ᱫᱟᱜ ᱤᱨᱪᱤ ᱤᱨᱪᱤ ᱛᱮᱜᱮ, ᱥᱮ ᱚᱱᱟ ᱨᱟᱢᱵᱲᱟ ᱟᱫᱣᱟ ᱪᱟᱣᱞᱮ ᱮᱨ ᱮᱨ ᱛᱮ, ᱟᱫᱚ ᱯᱮ ᱫᱷᱟᱣ ᱦᱩᱭ ᱞᱮᱱᱠᱷᱟᱱ ᱜᱮ ᱟᱫᱚ ᱠᱚᱲᱟ ᱜᱤᱫᱽᱨᱟᱹ, ᱩᱱᱤ ᱡᱟᱦᱟᱸᱭ ᱵᱟᱯᱞᱟ ᱪᱟᱞᱟᱣ ᱠᱟᱱᱟ ᱡᱟᱶᱟᱭ ᱜᱤᱫᱽᱨᱟᱹ ᱫᱚ, ᱩᱱᱤ ᱮᱨᱮᱞ ᱛᱮᱫ ᱠᱚᱲᱟ ᱥᱮ ᱵᱟᱦᱚᱧᱦᱟᱨ ᱛᱮᱫᱟᱜ ᱟᱭᱟᱜ ᱫᱟᱦᱲᱤ ᱞᱟᱲᱟ ᱠᱟᱛᱮ ᱜᱮ ᱩᱱᱤ ᱟᱫᱚ ᱢᱮᱫ ᱮ ᱫᱟᱦᱲᱤ ᱮᱥᱮᱫ ᱜᱚᱫ ᱠᱟᱭᱟ᱾ ᱫᱟᱦᱲᱤ ᱮᱥᱮᱫ ᱞᱮᱠᱷᱟᱱ ᱜᱮ ᱟᱫᱚ ᱩᱱᱤ ᱫᱚ ᱠᱷᱟᱱᱮ ᱵᱚᱱᱫᱤ ᱥᱤᱠᱟᱹᱨ ᱠᱮᱜᱼᱟᱭ᱾ ᱩᱱᱤ ᱦᱚᱸ ᱟᱭᱟᱜ ᱫᱟᱦᱲᱤ ᱛᱮ ᱡᱟᱶᱟᱭ ᱠᱚᱲᱟ ᱜᱤᱫᱽᱨᱟᱹ ᱩᱱᱤ ᱠᱚ ᱫᱟᱦᱲᱤ ᱠᱮᱫᱮᱭᱟ᱾ ᱱᱚᱝᱠᱟ ᱠᱟᱛᱮ ᱟᱫᱚ ᱩᱱᱤ ᱫᱚᱠᱤᱱ ᱤᱭᱟᱹᱭᱮᱱᱟ, ᱥᱚᱱᱫᱷᱤᱭᱮᱱᱟ, ᱢᱟᱱᱮ ᱟᱫᱚ ᱠᱤᱱ ᱠᱚᱞᱟᱠᱩᱞᱤᱭᱮᱱᱟ᱾ ᱠᱚᱞᱟᱠᱩᱞᱤᱭᱮᱱ ᱠᱷᱟᱱ ᱜᱮ ᱥᱚᱱᱫᱷᱤᱭᱮᱱᱟ᱾ ᱟᱫᱚ ᱱᱤᱛᱚᱜ ᱫᱚ ᱯᱟᱱ ᱠᱚᱠᱤᱱ ᱮᱯᱮᱢᱟ, ᱥᱤᱜᱟᱨᱮᱴ ᱠᱚᱠᱤᱱ ᱮᱯᱮᱢᱟ, ᱟᱨ ᱱᱚᱣᱟ ᱵᱮᱞ ᱢᱟᱞᱟ ᱠᱤᱱ ᱮᱯᱮᱢᱟ᱾ ᱩᱱᱤ ᱦᱚᱸ ᱤᱫᱤ ᱠᱟᱣᱱᱟ, ᱱᱩᱭ ᱦᱚᱸ ᱤᱫᱤ ᱠᱟᱣᱱᱟ᱾ ᱵᱮᱞ ᱢᱟᱞᱟ ᱩᱱᱤ ᱦᱚᱸᱭ ᱦᱚᱨᱚᱜ ᱟᱫᱮᱭᱟ, ᱟᱨ ᱜᱩᱱᱥᱤ ᱱᱩᱭ ᱦᱚᱸᱭ ᱦᱚᱨᱚᱜ ᱟᱫᱮᱭᱟ᱾ ᱱᱚᱜᱼᱚ ᱱᱚᱝᱠᱟ ᱠᱟᱛᱮ ᱩᱱᱠᱤᱱᱟᱜ ᱫᱟᱦᱲᱤ, ᱜᱩᱱᱥᱤ, ᱵᱮᱞ ᱢᱟᱞᱟ ᱱᱚᱣᱟ ᱠᱤᱱ ᱵᱚᱫᱚᱞ ᱠᱮᱫ ᱛᱟᱹᱠᱤᱱᱟ, ᱟᱨ ᱚᱸᱰᱮ ᱯᱟᱱ ᱥᱤᱜᱟᱨᱮᱴ ᱱᱚᱝᱠᱟ ᱠᱤᱱ ᱢᱟᱱᱮ ᱮᱯᱮᱢᱮᱱᱟ᱾ ᱟᱫᱚ ᱚᱸᱰᱮ ᱠᱤᱱ ᱧᱩ ᱠᱮᱫᱟ, ᱛᱟᱨ ᱢᱟᱱᱮ ᱚᱸᱰᱮ ᱠᱤᱱ ᱥᱚᱱᱫᱷᱤᱭᱮᱱᱟ ᱟᱨᱠᱤ᱾ ᱚᱱᱮ ᱡᱮ ᱞᱟᱹᱲᱦᱟᱹᱭ ᱠᱟᱛᱮ ᱩᱱᱤ ᱡᱟᱦᱟᱸ ᱠᱩᱲᱤ ᱜᱤᱫᱽᱨᱟᱹᱭ ᱫᱟᱫᱟ ᱛᱮᱫ ᱥᱮ ᱵᱚᱠᱚᱛ ᱠᱚᱲᱟ ᱩᱱᱤ ᱫᱚᱭ ᱦᱟᱨᱟᱣ ᱮᱱᱟ, ᱢᱟᱱᱮ ᱵᱚᱱᱫᱤ ᱦᱚᱪᱚᱭᱮᱱᱟᱭ᱾ ᱟᱫᱚ ᱚᱱᱟ ᱛᱟᱭᱚᱢ ᱜᱮ ᱟᱫᱚ ᱠᱤᱱ ᱥᱚᱱᱫᱷᱤ ᱠᱮᱫᱟ, ᱢᱟᱱᱮ ᱠᱤᱱ ᱯᱮᱲᱟᱭᱮᱱᱟ᱾ ᱮᱨᱯᱚᱨᱮ ᱫᱚ ᱩᱱᱤ ᱫᱚ ᱟᱫᱚᱭ ᱥᱤᱠᱟᱹᱨ ᱠᱮᱫᱟ, ᱦᱮᱸ, ᱱᱤᱛᱚᱜ ᱫᱚ ᱟᱫᱚ ᱟᱡ ᱢᱤᱥᱨᱟ ᱛᱮᱢ ᱵᱟᱯᱞᱟ ᱫᱟᱲᱮᱭᱟᱭᱟ᱾ ᱚᱱᱠᱟ ᱠᱟᱛᱮ ᱚᱱᱟ ᱥᱟᱞᱟ ᱵᱩᱱᱟᱹ ᱫᱚ ᱟᱫᱚ ᱪᱟᱵᱟᱭᱮᱱᱟ᱾ ᱱᱤᱭᱟᱹ ᱛᱟᱭᱚᱢ ᱫᱚ ᱟᱫᱚ ᱩᱱᱤ ᱫᱚᱠᱚ ᱟᱫᱚ ᱠᱚ ᱟᱨᱦᱚᱸ ᱚᱸᱰᱮ ᱠᱷᱚᱱᱟᱜ ᱠᱚ ᱟᱬᱜᱚ ᱠᱮᱫᱮ ᱛᱮ, ᱟᱫᱚ ᱱᱤᱛᱚᱜ ᱫᱚ ᱟᱨᱦᱚᱸ ᱵᱟᱹᱦᱩ ᱤᱛᱩᱫ ᱞᱟᱹᱜᱤᱫ ᱱᱟᱜ ᱠᱷᱟᱱ ᱩᱱᱤ ᱫᱚᱠᱚ ᱟᱫᱚ ᱠᱚ ᱥᱟᱡᱟᱣᱮᱭᱟ ᱟᱨᱦᱚᱸ ᱚᱱᱠᱟ ᱜᱮ ᱫᱚᱦᱲᱟ ᱛᱮ᱾ ᱫᱟᱦᱲᱤᱭᱮᱱᱟᱭ, ᱫᱷᱩᱛᱤᱭᱮᱱᱟᱭ, ᱚᱱᱠᱟ ᱜᱮ ᱟᱨᱦᱚᱸ ᱚᱱᱟ ᱜᱚᱪᱷᱟ ᱨᱮᱠᱚ ᱜᱚᱪᱷᱟ ᱠᱟᱣᱫᱮᱭᱟ ᱚᱱᱟ ᱟᱫᱣᱟ ᱪᱟᱣᱞᱮ ᱨᱟᱢᱵᱲᱟ, ᱟᱨ ᱢᱮᱱᱟᱜ ᱛᱟᱭᱟ ᱱᱚᱣᱟ ᱢᱮᱲᱦᱮᱫ ᱥᱟᱠᱚᱢ ᱟᱨ ᱫᱷᱩᱲᱤ ᱥᱤᱸᱫᱩᱨ, ᱱᱚᱣᱟ ᱦᱚᱸᱭ ᱴᱷᱮᱢᱟ ᱠᱟᱜᱼᱟ᱾ ᱟᱨ ᱚᱱᱠᱟᱜᱮ ᱢᱤᱫᱴᱟᱝ ᱥᱟᱹᱜᱩᱱ ᱴᱷᱤᱞᱤ ᱨᱮᱠᱚ ᱤᱭᱟᱹ ᱟᱭᱟ, ᱥᱮᱯᱮᱧᱟᱭᱟ ᱩᱞ ᱰᱷᱟᱹᱣᱨᱟᱹᱜ ᱫᱟᱜ, ᱫᱟᱜ ᱨᱮ ᱩᱞ ᱰᱷᱟᱹᱣᱨᱟᱹᱜ᱾ ᱟᱫᱚ ᱢᱤᱫ ᱥᱮᱫ ᱫᱚ ᱱᱟᱠᱷᱟᱱ ᱠᱩᱲᱤ ᱜᱤᱫᱽᱨᱟᱹ ᱠᱚ ᱥᱟᱡᱟᱣᱮ ᱠᱟᱱᱟ, ᱟᱨ ᱱᱚᱛᱮ ᱢᱤᱫ ᱥᱮᱫ ᱫᱚ ᱠᱚᱲᱟ ᱜᱤᱫᱽᱨᱟᱹ ᱠᱚ ᱥᱟᱡᱟᱣ ᱮᱱᱟ᱾ ᱠᱚᱲᱟ ᱜᱤᱫᱽᱨᱟᱹ ᱫᱚ ᱚᱸᱰᱮ ᱪᱷᱟᱢᱰᱟ ᱨᱮᱱᱟᱜ ᱢᱤᱫ ᱫᱷᱟᱨᱮ ᱨᱮ ᱡᱟᱦᱟᱸ ᱴᱷᱮᱱ ᱠᱚ ᱢᱮᱱᱟᱜ ᱠᱚᱣᱟ ᱠᱷᱟᱱ, ᱚᱸᱰᱮ ᱠᱷᱚᱱᱟᱜ ᱠᱚ ᱥᱟᱡᱟᱜᱼᱟ᱾ ᱟᱨ ᱠᱩᱲᱤ ᱜᱤᱫᱽᱨᱟᱹ ᱫᱚ ᱱᱚᱰᱮ ᱱᱟᱜ ᱠᱷᱟᱱ ᱚᱲᱟᱜ ᱵᱷᱤᱛᱨᱤ ᱨᱮ ᱱᱩᱭ ᱛᱩᱛᱩᱞ ᱱᱟᱜ ᱠᱷᱟᱱ ᱠᱚ ᱪᱟᱞᱟᱜᱼᱟ, ᱵᱟᱹᱨᱭᱟᱹᱛ ᱠᱚ ᱠᱷᱚᱱᱟᱜ ᱡᱟᱦᱟᱸ ᱠᱚ ᱪᱟᱞᱟᱣ ᱟᱠᱟᱱᱟ, ᱵᱟᱹᱨᱭᱟᱹᱛ ᱠᱚ ᱡᱟᱦᱟᱸ ᱠᱚ ᱪᱟᱞᱟᱣ ᱟᱠᱟᱱᱟ, ᱩᱱᱠᱩ ᱢᱩᱫᱽᱨᱮ ᱱᱟᱜ ᱠᱷᱟᱱ ᱢᱮᱱᱟᱜ ᱠᱚᱣᱟ ᱩᱱᱤ ᱠᱩᱲᱤ ᱜᱤᱫᱽᱨᱟᱹ ᱨᱮᱱ ᱦᱟᱯᱮᱱ ᱫᱤᱱ ᱠᱚ ᱦᱩᱭᱩᱜᱼᱟ ᱵᱟᱦᱧᱟᱨ ᱛᱮᱫ ᱠᱚ, ᱢᱟᱢᱚ ᱦᱚᱧᱦᱟᱨ ᱛᱮᱫ ᱠᱚ, ᱱᱚᱜᱼᱚ ᱱᱚᱝᱠᱟᱱ ᱠᱚ, ᱡᱟᱦᱟᱸ ᱫᱚ ᱢᱤᱫ ᱫᱤᱱ ᱦᱤᱞᱳᱜ ᱵᱟᱦᱧᱟᱨ ᱥᱮ ᱢᱟᱢᱚ ᱦᱚᱧᱦᱟᱨ ᱠᱚ ᱦᱩᱭᱩᱜᱼᱟ, ᱩᱱᱠᱩ ᱥᱟᱶ ᱡᱚᱴᱮᱫ ᱡᱚᱯᱚᱴᱮᱫ ᱫᱚ ᱵᱟᱝ ᱦᱩᱭᱩᱜ ᱛᱟᱭᱟ᱾ ᱚᱱᱮ ᱚᱱᱠᱟᱱ ᱥᱟᱹᱜᱟᱹᱭᱟᱱ ᱦᱚᱲ ᱚᱸᱰᱮ ᱠᱚ ᱛᱩᱛᱩᱞ ᱠᱚ ᱵᱚᱞᱚᱱᱟ᱾ ᱟᱫᱚ ᱩᱱᱠᱩ ᱢᱚᱬᱮ ᱦᱚᱲ ᱠᱚ ᱵᱚᱞᱚᱱᱟ᱾ ᱢᱚᱬᱮ ᱦᱚᱲ ᱫᱟᱹᱣᱲᱟᱹ ᱟᱛᱮᱫ ᱠᱚ ᱵᱚᱞᱚᱭᱮᱱᱟ᱾ ᱫᱟᱹᱣᱲᱟᱹ ᱨᱮ ᱛᱟᱦᱮᱱᱟ ᱚᱱᱟ ᱡᱟᱦᱟᱸ ᱥᱤᱸᱫᱩᱨ ᱞᱩᱜᱽᱲᱤ ᱠᱚ ᱤᱫᱤ ᱛᱚᱨᱟ ᱟᱠᱟᱫᱟ, ᱟᱨ ᱡᱟᱦᱟᱸ ᱠᱚ ᱥᱟᱡᱟᱣ ᱞᱮᱫ ᱛᱟᱦᱮᱸ ᱠᱟᱱ ᱚᱱᱟ ᱫᱟᱹᱣᱲᱟᱹ ᱨᱮ ᱟᱨᱦᱚᱸ ᱡᱟᱦᱟᱸ ᱥᱟᱢᱟᱜᱽᱨᱤ ᱠᱚ ᱮᱱᱛᱮ ᱦᱟᱸᱰᱮ ᱮᱯᱮᱢ ᱪᱟᱯᱟᱞ ᱥᱚᱢᱚᱭ ᱡᱟᱦᱟᱸ ᱞᱟᱜᱟᱜᱼᱟ, ᱚᱱᱟ ᱢᱟᱹᱱᱟᱜ ᱠᱚ, ᱚᱱᱟ ᱠᱚᱫᱚ ᱠᱚ ᱱᱚᱰᱮ ᱠᱚ ᱫᱚᱦᱚ ᱦᱚᱴᱚ ᱟᱠᱟᱫᱟ᱾ ᱚᱱᱟ ᱰᱟᱞᱟ ᱛᱮᱠᱚ ᱪᱟᱞᱟᱣᱱᱟ ᱠᱷᱟᱱ ᱵᱟᱹᱦᱩ ᱚᱲᱟᱜ ᱠᱚ ᱤᱫᱤ ᱠᱮᱫ ᱠᱚᱣᱟ, ᱵᱟᱹᱦᱩ ᱚᱲᱟᱜ ᱠᱚ ᱵᱚᱞᱚᱭᱮᱱᱟ, ᱵᱚᱞᱚ ᱠᱮᱫ ᱠᱚᱣᱟ ᱠᱚ, ᱦᱚᱦᱚ ᱵᱚᱞᱚ ᱠᱮᱫ ᱠᱚᱣᱟ ᱠᱚ ᱩᱱᱠᱩ ᱢᱚᱬᱮ ᱦᱚᱲ᱾ ᱟᱫᱚ ᱢᱤᱫᱴᱷᱮᱱ ᱚᱱᱠᱟᱱᱟᱜ ᱠᱟᱹᱴᱤᱡ ᱤᱭᱟᱹ ᱧᱚᱜ ᱡᱟᱭᱜᱟ ᱨᱮ ᱛᱟᱞᱟᱨᱮ ᱫᱟᱹᱣᱲᱟᱹ ᱠᱚ ᱫᱚᱦᱚ ᱠᱮᱫᱼᱟ, ᱟᱨ ᱵᱟᱱᱟᱨ ᱯᱟᱦᱴᱟ ᱨᱮᱱ, ᱠᱚᱲᱟ ᱜᱤᱫᱽᱨᱟᱹ ᱯᱟᱦᱴᱟ ᱨᱮᱱ ᱠᱷᱚᱱᱟᱜ ᱡᱟᱦᱟᱸ ᱠᱚ ᱵᱚᱞᱚ ᱟᱠᱟᱱᱟ ᱢᱚᱬᱮ ᱦᱚᱲ ᱵᱟᱹᱦᱩ ᱛᱩᱛᱩᱞ, ᱟᱨ ᱠᱩᱲᱤ ᱜᱤᱫᱽᱨᱟᱹ ᱯᱟᱦᱴᱟ ᱨᱮᱱ ᱦᱚᱸ ᱚᱱᱠᱟ ᱜᱮ ᱠᱷᱟᱱ ᱠᱚᱭᱮᱠ ᱡᱚᱱ, ᱩᱱᱠᱩ ᱦᱚᱸ ᱢᱚᱬᱮ ᱛᱩᱨᱩᱭ ᱦᱚᱲ, ᱩᱱᱠᱩ ᱦᱚᱸ ᱚᱱᱠᱟ ᱠᱚ ᱛᱟᱦᱮᱱᱟ ᱱᱟᱜ ᱠᱷᱟᱱ ᱚᱯᱳᱡᱤᱴ ᱥᱟᱭᱤᱰ ᱨᱮ᱾ ᱟᱫᱚ ᱚᱸᱰᱮ ᱦᱚᱸ ᱢᱤᱫᱴᱟᱝ ᱮᱯᱮᱥᱮᱫ ᱢᱤᱫᱴᱟᱝ ᱢᱮᱱᱟᱜᱼᱟ᱾ ᱟᱫᱚ ᱚᱱᱟ ᱮᱯᱮᱥᱮᱫ ᱥᱮᱨᱮᱧ ᱨᱮᱱᱟᱜ ᱠᱚᱛᱚᱠ ᱜᱩᱞᱳ ᱢᱮᱱᱟᱜᱼᱟ, ᱟᱫᱚ ᱚᱸᱰᱮ ᱫᱚ ᱥᱮᱨᱮᱧ ᱫᱚ ᱱᱚᱰᱮ ᱫᱚ ᱮᱠᱷᱟᱱ ᱵᱟᱵᱚᱱ ᱥᱮᱨᱮᱧ ᱮᱫᱟ᱾ ᱟᱫᱚ ᱱᱚᱜᱼᱚᱭ ᱡᱮ ᱱᱚᱰᱮ ᱮᱠᱷᱟᱱ ᱠᱟᱹᱴᱤᱡ ᱠᱟᱛᱷᱟ ᱛᱮᱜᱮ ᱵᱚᱱ ᱞᱟᱹᱭ ᱤᱫᱤᱭᱟ, ᱱᱩᱠᱩ ᱡᱟᱦᱟᱸ ᱠᱚ ᱵᱚᱞᱚ ᱟᱠᱟᱱᱟ ᱵᱟᱹᱦᱩ ᱛᱩᱛᱩᱞ, ᱱᱩᱠᱩ ᱫᱚ ᱵᱟᱹᱦᱩ ᱠᱚ ᱤᱫᱤᱭᱮᱭᱟ ᱱᱟᱜ ᱠᱷᱟᱱ᱾ ᱟᱫᱚ ᱢᱚᱪᱟ ᱛᱮᱜᱮ ᱵᱚᱱ ᱞᱟᱹᱭ ᱞᱮᱜᱮ ᱚᱸᱰᱮ ᱠᱟᱹᱴᱤᱡ ᱪᱩᱞᱩᱝ, ᱮᱸᱰᱮᱠᱷᱟᱱ ᱵᱚᱱ ᱵᱩᱡᱷᱟᱹᱣ ᱧᱟᱢᱟ ᱱᱟᱜ ᱠᱷᱟᱱ᱾ ᱱᱩᱭ ᱡᱟ ᱵᱟᱹᱦᱩ ᱠᱚ ᱤᱫᱤᱭᱮ ᱠᱟᱱᱟ, ᱱᱩᱭ ᱫᱚ ᱟᱫᱚ ᱚᱸᱰᱮ ᱯᱳᱭᱞᱳ ᱨᱮ ᱠᱚ ᱥᱮᱨᱮᱧᱟ, ᱟᱯᱮ ᱫᱚ ᱚᱠᱟ ᱞᱟᱹᱜᱤᱫ ᱯᱮ ᱵᱚᱞᱚ ᱟᱠᱟᱱᱟ, ᱚᱠᱟ ᱞᱟᱹᱜᱤᱫ ᱯᱮ ᱦᱮᱡ ᱟᱠᱟᱱᱟ? ᱟᱫᱚ ᱩᱱᱠᱩ ᱠᱚ ᱚᱱᱟ ᱨᱮᱱᱟᱜ ᱠᱚ ᱛᱮᱞᱟ ᱠᱚ ᱮᱢ ᱠᱮᱫᱟ᱾ ᱟᱨᱦᱚᱸ ᱱᱚᱝᱠᱟ ᱠᱚ ᱠᱩᱞᱤ ᱠᱚᱣᱟ ᱡᱮ, ᱟᱯᱮ ᱱᱩᱭ ᱯᱮ ᱤᱫᱤᱭᱮ ᱠᱟᱱᱟ, ᱱᱩᱭ ᱫᱚ ᱚᱠᱟ ᱞᱮᱠᱟᱛᱮ ᱯᱮ ᱫᱚᱦᱚᱭᱮᱭᱟ? ᱩᱱᱨᱮ ᱚᱱᱟ ᱨᱮᱱᱟᱜ ᱛᱮᱞᱟ ᱦᱚᱸᱠᱚ ᱮᱢ ᱠᱮᱫᱟ, ᱦᱚᱭᱛᱳ ᱩᱱᱤ ᱫᱚᱭ ᱜᱩᱸᱰᱨᱤᱭᱮᱱᱟ, ᱜᱩᱸᱰᱨᱤ ᱞᱮᱱᱠᱷᱟᱱ ᱫᱚ ᱟᱯᱮ ᱪᱤᱠᱟᱹ ᱛᱮᱯᱮ ᱥᱟᱵᱮᱭᱟ? ᱩᱱᱤ ᱫᱚᱭ ᱵᱚᱣᱟᱲ ᱦᱟᱹᱠᱩᱭᱮᱱᱟ, ᱩᱱᱤ ᱪᱤᱠᱟᱹ ᱛᱮᱯᱮ ᱥᱟᱵᱮᱭᱟ? ᱩᱱᱤ ᱫᱚ ᱫᱟᱨᱮ ᱪᱚᱴ ᱨᱮ ᱢᱮᱱᱟᱭᱟ, ᱩᱱᱤ ᱪᱤᱠᱟᱹ ᱛᱮᱯᱮ ᱛᱤᱭᱳᱜᱮᱭᱟ? ᱟᱫᱚ ᱱᱚᱣᱟ ᱨᱮᱱᱟᱜ ᱢᱮᱱᱮᱫ ᱫᱚ ᱱᱚᱣᱟ ᱠᱟᱱᱟ, ᱱᱚᱜᱼᱚᱭ ᱱᱚᱣᱟ ᱠᱩᱠᱞᱤ ᱠᱟᱛᱮ ᱨᱮᱱᱟᱜ ᱢᱮᱱᱮᱫ ᱫᱚ ᱱᱚᱣᱟ ᱠᱟᱱᱟ, ᱩᱱᱠᱩᱣᱟᱜ ᱢᱤᱫᱴᱟᱝ ᱠᱩᱲᱤ ᱜᱤᱫᱽᱨᱟᱹ ᱮᱴᱟᱜ ᱚᱲᱟᱜ ᱨᱮ ᱦᱟᱨᱟ ᱟᱠᱟᱱᱟᱭ, ᱦᱟᱨᱟ ᱠᱟᱛᱮ ᱩᱱᱤ ᱟᱭᱟᱜ ᱚᱲᱟᱜ ᱨᱮᱱᱟᱜ ᱡᱟᱦᱟᱸ ᱞᱮᱠᱟᱱᱟᱜ ᱥᱤᱥᱴᱮᱢ ᱛᱮ, ᱟᱹᱨᱤᱪᱟᱹᱞᱤ ᱤᱭᱟᱹᱛᱮ ᱦᱟᱨᱟ ᱟᱠᱟᱱᱟᱭ ᱱᱟᱜ ᱠᱷᱟᱱ, ᱱᱤᱭᱚᱢ ᱠᱟᱹᱱᱩᱱ ᱛᱮ ᱦᱟᱨᱟ ᱟᱠᱟᱱᱟᱭ, ᱩᱱᱤ ᱱᱟᱜ ᱠᱷᱟᱱ ᱟᱯᱮ ᱚᱲᱟᱜ ᱤᱫᱤ ᱠᱟᱛᱮ ᱩᱱᱤ ᱚᱠᱟ ᱞᱮᱠᱟ ᱠᱟᱛᱮ ᱯᱮ ᱵᱚᱥᱮᱭᱟ, ᱚᱠᱟ ᱞᱮᱠᱟ ᱠᱟᱛᱮ ᱯᱮ ᱫᱚᱦᱚᱭᱮᱭᱟ, ᱚᱱᱟ ᱡᱟᱪᱟᱭ ᱞᱟᱹᱜᱤᱫ ᱛᱮᱜᱮ ᱚᱸᱰᱮ ᱫᱚᱠᱚ ᱮᱯᱮᱥᱮᱫ, ᱚᱱᱟ ᱫᱚᱠᱚ ᱥᱮᱨᱮᱧᱟ ᱱᱟᱜ ᱠᱷᱟᱱ᱾ ᱡᱮ ᱩᱱᱤ ᱤᱫᱤ ᱠᱟᱛᱮ ᱫᱚ ᱵᱟᱝ ᱦᱩᱭᱩᱜ ᱛᱟᱢᱟ ᱛᱚ, ᱤᱫᱤ ᱠᱟᱛᱮ ᱩᱱᱤ ᱚᱠᱟ ᱞᱮᱠᱟ ᱠᱟᱛᱮᱢ ᱫᱚᱦᱚᱭᱮᱭᱟ, ᱩᱱᱤ ᱮᱰᱡᱟᱥᱴ ᱞᱟᱹᱜᱤᱫ ᱛᱮ ᱟᱢ ᱪᱮᱫ ᱪᱮᱫ ᱯᱚᱞᱤᱥᱤᱢ ᱚᱵᱚᱞᱚᱢᱵᱚᱱᱟ, ᱱᱚᱜᱼᱚ ᱱᱚᱝᱠᱟᱱᱟᱜ ᱥᱮᱨᱮᱧ ᱨᱮᱱᱟᱜ ᱚᱸᱰᱮ ᱢᱮᱱᱟᱜᱼᱟ ᱟᱨᱠᱤ᱾ ᱟᱫᱚ ᱚᱱᱠᱟᱱᱟᱜ ᱥᱮᱨᱮᱧ ᱮᱯᱮᱥᱮᱫ ᱚᱸᱰᱮ ᱢᱮᱱᱟᱜᱼᱟ᱾ ᱟᱫᱚ ᱚᱱᱠᱟ ᱠᱚ ᱛᱮᱞᱟ ᱠᱩᱠᱞᱤᱭᱟᱠᱚ, ᱛᱮᱞᱟᱭᱟᱠᱚ᱾ ᱚᱱᱟ ᱯᱚᱨᱮ ᱟᱫᱚ ᱠᱩᱲᱤ ᱜᱤᱫᱽᱨᱟᱹ ᱫᱚ ᱩᱱᱤ ᱡᱟᱦᱟᱸ, ᱚᱱᱟ ᱡᱟᱦᱟᱸ ᱠᱚ ᱤᱫᱤ ᱠᱟᱫᱟ ᱱᱟᱜ ᱠᱷᱟᱱ, ᱚᱱᱟ ᱫᱟᱹᱣᱲᱟᱹ ᱨᱮ ᱱᱟᱜ ᱠᱷᱟᱱ ᱚᱱᱟ ᱥᱤᱸᱫᱩᱨ ᱞᱩᱜᱽᱲᱤ, ᱚᱱᱟ ᱠᱚ ᱟᱫᱚ ᱠᱚ ᱤᱫᱤ ᱛᱮ ᱚᱱᱟ ᱥᱤᱸᱫᱩᱨ ᱞᱩᱜᱽᱲᱤ ᱛᱮ ᱢᱤᱫ ᱥᱮᱫ ᱨᱮ ᱩᱱᱤ ᱫᱚᱠᱚ ᱟᱫᱚ ᱠᱚ ᱯᱟᱞᱟᱴ ᱦᱚᱪᱚ ᱠᱮᱫᱮᱭᱟ᱾ ᱟᱨ ᱥᱤᱸᱫᱩᱨ ᱞᱩᱜᱽᱲᱤ ᱛᱮᱜᱮ ᱟᱫᱚ ᱩᱱᱤ ᱫᱚᱭ ᱵᱟᱸᱫᱮᱱᱟ᱾ ᱟᱫᱚ ᱥᱤᱸᱫᱩᱨ ᱞᱩᱜᱽᱲᱤ ᱥᱟᱶᱛᱮ ᱚᱱᱟ ᱥᱟᱭᱟ ᱠᱚ, ᱵᱞᱟᱣᱩᱡᱽ ᱠᱚ ᱛᱟᱦᱮᱱᱟ᱾ ᱦᱮᱸ, ᱚᱱᱠᱟ ᱥᱟᱡᱟᱣ ᱠᱟᱛᱮ ᱩᱱᱤ ᱠᱩᱲᱤ ᱜᱤᱫᱽᱨᱟᱹ ᱡᱟᱦᱟᱸ ᱚᱱᱟ ᱫᱚ ᱟᱠᱚᱣᱟᱜ ᱚᱱᱟ ᱮᱯᱮᱥᱮᱫ ᱯᱚᱨᱵᱚ ᱪᱟᱵᱟᱭᱮᱱᱟ ᱠᱷᱟᱱ, ᱟᱫᱚ ᱩᱱᱤ ᱠᱩᱲᱤ ᱜᱤᱫᱽᱨᱟᱹ ᱫᱚ ᱚᱱᱟ ᱫᱟᱹᱣᱲᱟᱹ ᱟᱫᱚ ᱡᱚᱦᱟᱨᱟᱜ ᱛᱮ, ᱯᱮ ᱪᱷᱚᱴᱮ ᱡᱚᱦᱟᱨᱟᱜ ᱛᱮ, ᱟᱫᱚ ᱚᱱᱟ ᱢᱤᱫ ᱡᱟᱸᱜᱟᱭ ᱞᱟᱫᱮᱭᱟ, ᱟᱨᱦᱚᱸᱭ ᱟᱬᱜᱚᱭᱟ, ᱟᱨᱦᱚᱸ ᱢᱤᱫ ᱡᱟᱸᱜᱟ ᱞᱟᱫᱮᱭᱟ, ᱟᱨ ᱢᱤᱫ ᱟᱬᱜᱚᱭᱟ, ᱱᱚᱜᱼᱚ ᱱᱚᱝᱠᱟᱛᱮ ᱯᱮ ᱫᱷᱟᱣ ᱚᱸᱰᱮ ᱟᱬᱜᱚ ᱠᱮᱫᱟᱭ, ᱞᱟᱫᱮ ᱠᱮᱫ, ᱢᱟᱱᱮ ᱚᱛ ᱨᱮ ᱞᱮᱵᱮᱫ ᱫᱟᱭ, ᱫᱟᱹᱣᱲᱟᱹ ᱨᱮ ᱞᱮᱵᱮᱫ ᱫᱟᱭ, ᱱᱚᱝᱠᱟ ᱯᱮ ᱪᱷᱚᱴᱮ ᱞᱮᱵᱮᱫ ᱠᱟᱛᱮ, ᱤᱭᱟᱹ ᱠᱟᱛᱮ ᱟᱫᱚᱭ ᱚᱱᱟ ᱫᱟᱹᱣᱲᱟᱹ ᱨᱮ ᱫᱮᱡᱚᱜ ᱛᱮ ᱚᱱᱟ ᱫᱚ ᱛᱩᱫ ᱩᱰᱩᱠᱮᱭᱟ᱾ ᱛᱩᱛᱩᱞ ᱠᱚᱫᱚ ᱠᱟᱱᱟ ᱠᱚ, ᱵᱟᱹᱨᱭᱟᱹᱛ ᱡᱟᱦᱟᱸ ᱠᱚ ᱪᱟᱞᱟᱣ ᱟᱠᱟᱱᱟ, ᱩᱱᱠᱩ ᱡᱟᱦᱟᱸ ᱢᱚᱬᱮ ᱦᱚᱲ, ᱩᱱᱠᱩ ᱫᱚ ᱠᱤᱱᱛᱩ ᱚᱱᱠᱟᱱ ᱥᱟᱹᱜᱟᱹᱭᱟᱱ ᱠᱟᱱᱟ ᱠᱚ, ᱡᱟᱦᱟᱸ ᱫᱚ ᱦᱟᱯᱮᱱ ᱫᱤᱱ ᱨᱮᱫᱚ ᱩᱱᱠᱩ ᱫᱚ ᱵᱟᱦᱚᱧᱦᱟᱨ ᱠᱚᱠᱚ ᱦᱩᱭᱩᱜᱼᱟ᱾ ᱟᱫᱚ ᱱᱚᱰᱮ ᱱᱚᱣᱟ ᱨᱮᱱᱟᱜ ᱢᱮᱱᱮᱛ ᱫᱚ ᱱᱚᱣᱟ ᱠᱟᱱᱟ ᱡᱮ ᱩᱱᱠᱩ ᱫᱚ ᱪᱮᱫᱟᱜ ᱠᱚ ᱛᱮᱦᱮᱧ ᱫᱚᱠᱚ ᱛᱩᱞᱮᱭᱟ, ᱮᱴᱟᱜ ᱦᱚᱲ ᱫᱚᱠᱚ ᱛᱩᱞ ᱫᱟᱲᱮ ᱠᱮᱭᱟ, ᱟᱨᱦᱚᱸ ᱱᱚᱝᱠᱟ ᱢᱮᱱᱟᱜ ᱠᱚᱣᱟ᱾ ᱢᱮᱱᱮᱛ ᱫᱚ ᱱᱚᱣᱟ ᱠᱟᱱ ᱜᱮᱭᱟ ᱡᱮ ᱩᱱᱠᱩ ᱫᱚ ᱛᱮᱦᱮᱧ ᱦᱟᱹᱵᱤᱡ ᱫᱚ ᱡᱚᱛᱚᱠᱷᱚᱱ ᱯᱚᱨᱡᱚᱱᱛᱚ ᱩᱱᱤ ᱫᱚ ᱵᱟᱯᱞᱟ ᱵᱟᱝ ᱦᱩᱭᱩᱜ ᱠᱟᱱ ᱛᱟᱭᱟ, ᱩᱱᱤᱭᱟᱜ ᱢᱚᱞᱚᱝ ᱦᱚᱨᱟᱥᱤ ᱨᱮ ᱠᱚᱲᱟ ᱜᱤᱫᱽᱨᱟᱹ ᱡᱚᱛᱚᱠᱷᱚᱱ ᱯᱚᱨᱡᱚᱱᱛᱚ ᱫᱷᱩᱲᱤ ᱫᱷᱚᱨᱚᱢᱟᱜ ᱥᱤᱸᱫᱩᱨ ᱛᱮ ᱵᱟᱭ ᱥᱤᱸᱫᱩᱨ ᱠᱟᱱᱟ, ᱩᱱ ᱜᱷᱟᱹᱲᱤᱡ ᱯᱚᱨᱡᱚᱱᱛᱚ ᱩᱱᱤ ᱫᱚ ᱵᱟᱹᱦᱩ ᱠᱩᱲᱤ ᱜᱤᱫᱽᱨᱟᱹ ᱵᱟᱭ ᱦᱩᱭᱩᱜ ᱠᱟᱱᱟ, ᱩᱱ ᱦᱟᱹᱵᱤᱡ ᱫᱚ ᱩᱱᱤ ᱥᱟᱹᱜᱟᱹᱭᱟᱱ ᱵᱟᱹᱦᱩ ᱠᱩᱲᱤ ᱫᱚ ᱵᱟᱝ ᱠᱟᱱᱟ, ᱩᱱ ᱦᱟᱹᱵᱤᱡ ᱯᱚᱨᱡᱚᱱᱛᱚ ᱰᱟᱺᱜᱩᱣᱟᱹ ᱜᱮᱭᱟ᱾ ᱚᱱᱟᱛᱮ ᱩᱱᱠᱩ ᱫᱚᱠᱚ ᱛᱩᱛᱩᱞ ᱠᱚ ᱪᱟᱞᱟᱜᱼᱟ᱾ ᱡᱟᱦᱟᱸ ᱛᱤᱥ ᱫᱚ ᱠᱤᱱᱛᱩ ᱱᱩᱠᱩ ᱫᱚ ᱠᱟᱱᱟ ᱧᱮᱞ ᱴᱷᱤᱠᱟᱹ ᱠᱮᱫ ᱠᱚᱣᱟ ᱥᱮ ᱱᱩᱠᱩ ᱫᱚ ᱟᱠᱚ ᱦᱚᱸᱠᱚ ᱧᱮᱞ ᱴᱷᱤᱠᱟᱹᱭ ᱠᱟᱱᱟ ᱡᱮ ᱱᱩᱠᱩ ᱫᱚ ᱡᱟᱦᱟᱸ ᱛᱤᱥ ᱫᱚ ᱱᱩᱠᱩ ᱫᱚ ᱧᱩᱢ ᱦᱚᱸ ᱧᱩᱛᱩᱢ ᱦᱚᱸ ᱵᱟᱠᱚ ᱧᱩᱢ ᱛᱟᱭᱟ, ᱥᱮ ᱦᱚᱨ ᱦᱚᱨ ᱨᱮᱱᱟᱜ ᱟᱡ ᱦᱚᱸ ᱱᱚᱝᱠᱟ ᱜᱮ ᱢᱟᱹᱱ ᱟᱠᱚᱣᱟᱭ ᱡᱮ ᱩᱱᱠᱩᱣᱟᱜ ᱧᱩᱛᱩᱢ ᱵᱟᱭ ᱧᱩᱢ ᱛᱟᱠᱚᱣᱟ, ᱥᱮ ᱦᱚᱨᱛᱮ ᱪᱟᱞᱟᱜ ᱨᱮᱦᱚᱸ ᱩᱱᱠᱩ ᱦᱚᱨᱮ ᱟᱲᱟᱜ ᱟᱠᱚᱣᱟ, ᱩᱢᱩᱞ ᱦᱚᱸ ᱵᱟᱭ ᱞᱮᱵᱮᱫ ᱛᱟᱠᱚᱣᱟ᱾ ᱱᱚᱝᱠᱟ ᱦᱚᱸ ᱢᱮᱱᱟᱜᱼᱟ ᱡᱮ ᱩᱱᱤ ᱚᱠᱟ ᱯᱟᱨᱠᱚᱢ ᱨᱮ ᱜᱤᱛᱤᱡ ᱟᱭ, ᱚᱱᱟ ᱯᱟᱨᱠᱚᱢ ᱦᱚᱸ ᱵᱟᱠᱚ ᱡᱚᱴᱮᱫᱟ, ᱥᱮ ᱱᱩᱠᱩ ᱡᱟᱦᱟᱸ ᱯᱟᱨᱠᱚᱢ ᱨᱮᱠᱚ ᱜᱤᱛᱤᱡᱟ, ᱚᱱᱟ ᱯᱟᱨᱠᱚᱢ ᱦᱚᱸ ᱩᱱᱤ ᱵᱟᱹᱦᱩ ᱠᱩᱲᱤ ᱵᱟᱭ ᱡᱚᱴᱮᱫᱟ᱾ ᱦᱮᱸ, ᱱᱚᱜᱼᱚ ᱱᱚᱝᱠᱟᱱ ᱟᱵᱚᱣᱟᱜ ᱥᱟᱹᱜᱟᱹᱭ, ᱱᱚᱣᱟ ᱥᱟᱹᱜᱟᱹᱭ ᱪᱮᱛᱟᱱ ᱨᱮ ᱟᱵᱚᱣᱟᱜ ᱱᱚᱝᱠᱟᱱ ᱩᱱᱟᱹᱜ ᱢᱟᱹᱱ ᱢᱮᱱᱟᱜᱼᱟ᱾ ᱟᱫᱚ ᱱᱚᱜᱼᱚ ᱱᱚᱝᱠᱟ ᱠᱚ ᱵᱚᱞᱚᱱᱟ, ᱩᱱᱠᱩ ᱠᱚ ᱛᱩᱞ ᱩᱰᱩᱠ ᱠᱟᱛᱮ ᱛᱮ, ᱟᱫᱚ ᱱᱤᱛᱚᱜ ᱫᱚ ᱩᱱᱠᱤᱱᱟᱜ ᱱᱚᱛᱮ ᱠᱷᱚᱱᱟᱜ ᱠᱚᱲᱟ ᱜᱤᱫᱽᱨᱟᱹ ᱠᱚ ᱚᱱᱠᱟ ᱠᱚ ᱥᱟᱡᱟᱣ ᱠᱟᱫᱮᱭᱟ, ᱩᱱᱤ ᱛᱮᱧᱟᱛ ᱛᱮ ᱜᱷᱚᱲᱟ ᱠᱟᱫᱮ, ᱩᱱᱤ ᱥᱟᱫᱚᱢ ᱠᱟᱱᱟᱭ ᱱᱟᱠᱷᱟᱱ, ᱩᱱᱤᱭᱟᱜ ᱨᱮ ᱫᱮᱡ ᱠᱟᱛᱮ ᱚᱱᱠᱟ ᱠᱚ ᱩᱰᱩᱝ ᱟᱹᱜᱩ ᱠᱮᱫᱮᱭᱟ ᱠᱷᱟᱱ ᱪᱷᱟᱴᱠᱟ ᱛᱟᱞᱟᱨᱮ, ᱪᱷᱟᱢᱰᱟ ᱞᱟᱛᱟᱨ ᱨᱮ᱾ ᱟᱨ ᱠᱩᱲᱤ ᱜᱤᱫᱽᱨᱟᱹ ᱦᱚᱸ ᱚᱱᱠᱟ ᱠᱷᱚᱱᱟᱜ, ᱚᱲᱟᱜ ᱠᱷᱚᱱᱟᱜ ᱚᱱᱠᱟ ᱠᱚ ᱛᱩᱞ ᱩᱰᱩᱠ ᱠᱮᱫ ᱛᱮ, ᱟᱫᱚ ᱠᱩᱲᱤ ᱜᱤᱫᱽᱨᱟᱹ ᱱᱟᱜ ᱠᱷᱟᱱ ᱱᱤᱛᱚᱜ ᱫᱚ ᱩᱱᱤ ᱫᱚ ᱢᱮᱫᱦᱟ, ᱢᱮᱫ ᱢᱚᱪᱟ ᱜᱚᱴᱟᱭ ᱮᱥᱮᱫ ᱠᱚᱜᱼᱟ, ᱴᱩᱴᱩᱨᱤ ᱮᱥᱮᱫ ᱠᱚᱜᱼᱟᱭ ᱱᱚᱣᱟ ᱥᱤᱸᱫᱩᱨ ᱞᱩᱜᱽᱲᱤ ᱛᱮ᱾